ᱥᱟᱹᱜᱩᱱ ᱡᱚᱦᱟᱨ᱾ ᱠᱚᱥᱪᱮᱱ ᱥᱮᱫ ᱠᱷᱚᱱ ᱟᱯᱮ ᱥᱟᱱᱟᱢ ᱜᱮ ᱥᱟᱹᱜᱩᱱ ᱥᱤᱸᱜᱟᱹᱲ᱾ ᱟᱥᱟᱭᱟᱹᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵ ᱞᱮᱜᱮ᱾ ᱛᱮᱦᱮᱧ ᱫᱚ ᱟᱵᱚ ᱡᱚᱱᱚᱥᱚᱝᱠᱷᱟ ᱪᱮᱫ ᱠᱟᱱᱟ ᱵᱟ ᱚᱱᱟ ᱠᱚ ᱵᱟᱨᱮᱛᱮ ᱟᱵᱚ ᱛᱮᱦᱮᱧ ᱫᱚ ᱵᱟᱰᱟᱭᱟᱵᱚᱱ᱾ ᱱᱚᱰᱮ ᱛᱮᱦᱮᱧ ᱫᱚ ᱡᱚᱱᱚᱥᱚᱝᱠᱷᱟ ᱥᱚᱢᱯᱚᱨᱠᱮ ᱯᱨᱚᱛᱷᱚᱢᱮ ᱟᱵᱚ ᱧᱮᱞᱟᱵᱚᱱ ᱡᱮ ᱢᱤᱫᱴᱮᱱ ᱯᱨᱚᱡᱟᱛᱤᱵᱷᱩᱠᱛᱚ ᱜᱮ ᱢᱮᱱᱫᱟᱭ ᱡᱮ ᱱᱤᱨᱫᱤᱥᱴᱚ ᱢᱤᱫᱴᱮᱱ ᱠᱳᱱᱳ ᱥᱚᱢᱚᱭ ᱨᱮ ᱱᱤᱨᱫᱤᱥᱴᱚ ᱮᱞᱟᱠᱟ ᱨᱮ ᱡᱚᱠᱷᱚᱱ ᱩᱱᱠᱩ ᱵᱚᱥᱚᱵᱟᱥ ᱫᱟᱠᱚ, ᱚᱱᱟ ᱜᱮ ᱟᱵᱚ ᱡᱚᱱᱚᱥᱚᱝᱠᱷᱟ ᱵᱚᱱ ᱢᱮᱛᱟᱜ ᱠᱟᱱᱟ᱾ ᱵᱷᱩᱜᱳᱞ ᱦᱤᱥᱟᱹᱵ ᱛᱮ, ᱢᱟᱱᱮ ᱵᱷᱩᱜᱳᱞ ᱦᱤᱥᱟᱹᱵ ᱡᱟᱦᱟᱸ ᱡᱚᱱᱚᱥᱚᱝᱠᱷᱟ, ᱚᱱᱟ ᱫᱚ ᱢᱮᱱᱫᱟᱭ ᱡᱮ ᱢᱤᱫᱴᱮᱱ ᱱᱤᱨᱫᱤᱥᱴᱚ ᱮᱞᱟᱠᱟ ᱨᱮ ᱚᱸᱰᱮᱨᱮᱱ ᱠᱚ ᱛᱤᱱᱟᱹᱜ ᱜᱟᱱ ᱦᱚᱲ ᱠᱚ ᱵᱚᱥᱚᱵᱟᱥ ᱫᱟ, ᱚᱱᱟ ᱥᱚᱝᱠᱷᱟ ᱜᱮ ᱟᱵᱚ ᱡᱚᱱᱚᱥᱚᱝᱠᱷᱟ ᱢᱮᱱᱟᱵᱚᱱ᱾ ᱛᱟᱨᱯᱚᱨ ᱱᱚᱰᱮ ᱢᱮᱱᱫᱟᱭ ᱡᱮᱢᱚᱱ ᱡᱚᱱᱚᱜᱷᱚᱱᱚᱛᱛᱚ ᱵᱟ ᱯᱚᱯᱩᱞᱮᱥᱚᱱ ᱰᱮᱱᱥᱤᱴᱤ ᱡᱟᱦᱟᱸ, ᱚᱱᱟ ᱫᱚ ᱢᱮᱱᱫᱟᱭ ᱡᱮ ᱠᱳᱱᱳ ᱢᱤᱫᱴᱮᱱ ᱫᱤᱥᱚᱢ ᱵᱟ ᱠᱳᱱᱳ ᱚᱧᱪᱚᱞ ᱨᱮᱱᱟᱜ ᱡᱟᱦᱟᱸ ᱢᱳᱴ ᱚᱸᱰᱮᱱᱟᱜ ᱡᱟᱦᱟᱸ ᱡᱚᱢᱤ, ᱡᱟᱦᱟᱸ ᱢᱮᱱᱫᱟ ᱡᱮ ᱦᱟᱥᱟ, ᱚᱱᱟ ᱵᱷᱩᱢᱤ, ᱚᱸᱰᱮᱱᱟᱜ ᱢᱟᱴᱤ ᱵᱟ ᱦᱟᱥᱟ ᱡᱟᱦᱟᱸ, ᱟᱨ ᱚᱸᱰᱮᱱᱟᱜ ᱡᱟᱦᱟᱸ ᱞᱳᱠ ᱥᱚᱝᱠᱷᱟ, ᱚᱸᱰᱮᱱᱟᱜ ᱡᱟᱦᱟᱸ ᱞᱳᱠ, ᱢᱟᱱᱮ ᱨᱮᱱᱟᱜ ᱜᱮ ᱫᱤᱥᱚᱢ ᱚᱸᱰᱮ ᱪᱟᱥ ᱟᱵᱟᱫ ᱡᱚᱢᱤ, ᱚᱨᱛᱷᱟᱛ ᱚᱸᱰᱮ ᱪᱟᱥ ᱟᱵᱟᱫ ᱠᱷᱮᱛ ᱠᱚ ᱛᱤᱱᱟᱹᱜ ᱜᱟᱱ ᱢᱮᱱᱟᱜᱼᱟ, ᱚᱱᱟ ᱨᱮᱱᱟᱜ ᱯᱚᱨᱤᱢᱟᱱ ᱜᱚᱛᱚ, ᱚᱨᱛᱷᱟᱛ ᱛᱤᱱᱟᱹᱜ ᱯᱚᱨᱤᱢᱟᱱ ᱢᱮᱱᱟᱜᱼᱟ, ᱚᱱᱟ ᱨᱮᱱᱟᱜ ᱚᱱᱩᱯᱟᱛ, ᱚᱱᱟ ᱡᱚᱱᱚᱜᱷᱚᱱᱚᱛᱛᱚ ᱪᱮᱛᱟᱱ ᱨᱮ ᱱᱤᱨᱵᱷᱚᱨ ᱫᱟᱭ᱾ ᱟᱨ ᱢᱟᱱᱩᱥ ᱡᱚᱢᱤ ᱨᱮᱱᱟᱜ ᱚᱱᱩᱯᱟᱛ ᱫᱚ ᱱᱚᱣᱟ ᱫᱚ ᱪᱮᱫ ᱠᱟᱱᱟ? ᱡᱮ ᱠᱳᱱᱳ ᱫᱤᱥᱚᱢ ᱵᱟ ᱚᱧᱪᱚᱞ ᱢᱚᱫᱽᱫᱷᱮ ᱛᱤᱱᱟᱹᱜ ᱜᱟᱱ ᱦᱚᱲ ᱢᱮᱱᱟᱜ ᱠᱚᱣᱟ ᱟᱨ ᱚᱸᱰᱮ ᱛᱤᱱᱟᱹᱜ ᱜᱟᱱ ᱠᱷᱮᱛ ᱚᱨᱛᱷᱟᱛ ᱡᱚᱢᱤ ᱨᱮ ᱪᱟᱥ ᱟᱵᱟᱫ ᱦᱩᱭᱩᱜ ᱠᱟᱱᱟ, ᱚᱱᱟ ᱠᱟᱨᱡᱚᱠᱚᱨ ᱡᱚᱢᱤ, ᱚᱨᱛᱷᱟᱛ ᱡᱟᱦᱟᱸ ᱠᱚᱨᱮ ᱪᱟᱥᱵᱟᱥ ᱵᱟᱝ ᱦᱩᱭᱩᱜ ᱠᱟᱱᱟ ᱚᱱᱟ ᱫᱚ ᱵᱟᱝ ᱞᱮᱠᱷᱟᱜᱼᱟ, ᱡᱟᱦᱟᱸ ᱠᱚᱨᱮ ᱪᱟᱥ ᱟᱵᱟᱫ ᱦᱩᱭᱩᱜ ᱠᱟᱱᱟ ᱚᱱᱟ ᱠᱚ ᱞᱮᱠᱷᱟᱜᱼᱟ, ᱡᱟᱦᱟᱸ ᱤᱭᱟᱹᱨᱮ, ᱚᱱᱟ ᱫᱚ ᱢᱟᱱᱩᱥ ᱡᱚᱢᱤ ᱨᱮᱱᱟᱜ ᱚᱱᱩᱯᱟᱛ ᱠᱚ ᱢᱮᱛᱟᱜ ᱠᱟᱱᱟ᱾ ᱛᱟᱨᱯᱚᱨ ᱱᱚᱰᱮ ᱡᱚᱱᱚᱥᱚᱝᱠᱷᱟ ᱵᱤᱥᱯᱷᱳᱨᱚᱱ ᱡᱟᱦᱟᱸ, ᱱᱚᱣᱟ ᱫᱚ ᱪᱮᱫ ᱠᱟᱱᱟ? ᱢᱮᱱᱫᱟᱭ ᱡᱮ ᱠᱳᱱᱳ ᱚᱧᱪᱚᱞ ᱢᱚᱫᱽᱫᱷᱮ ᱡᱩᱫᱤ ᱡᱚᱱᱢᱚᱜ ᱠᱟᱱᱟ ᱠᱚ ᱛᱤᱱᱟᱹᱜ, ᱚᱱᱟ ᱦᱟᱨ ᱛᱩᱞᱚᱱᱟ ᱛᱮ ᱛᱤᱱᱟᱹᱜ ᱜᱟᱱ ᱡᱚᱱᱢᱚᱜ ᱠᱟᱱᱟ ᱠᱚ, ᱚᱱᱟ ᱢᱮᱱᱫᱟᱭ ᱚᱱᱟ ᱡᱩᱫᱤ ᱠᱚᱢᱚᱜᱼᱟ, ᱛᱟᱦᱚᱞᱮ ᱥᱟᱵᱷᱟᱵᱤᱠ ᱵᱷᱟᱵᱮ ᱟᱵᱚ ᱵᱚᱱ ᱧᱮᱞᱟ ᱡᱮ ᱡᱚᱱᱚᱥᱚᱝᱠᱷᱟ ᱫᱚ ᱛᱟᱲᱟᱛᱟᱲᱤ ᱵᱟᱲᱦᱟᱣ ᱪᱟᱞᱟᱜᱼᱟ᱾ ᱟᱵᱚ ᱧᱮᱞᱟᱵᱚᱱ ᱡᱮ ᱡᱚᱱᱚᱥᱚᱝᱠᱷᱟ ᱟᱹᱰᱤ ᱛᱟᱲᱟᱛᱟᱲᱤ ᱚᱸᱰᱮ ᱡᱟᱦᱟᱸ ᱠᱚ ᱱᱚᱣᱟ ᱪᱮᱫ ᱡᱚᱱᱚᱥᱚᱝᱠᱷᱟ ᱨᱮᱱᱟᱜ ᱵᱤᱥᱯᱷᱳᱨᱚᱱ ᱜᱷᱚᱴᱟᱜᱼᱟ, ᱱᱚᱣᱟ ᱜᱮᱠᱚ ᱢᱮᱛᱟᱜ ᱠᱟᱱᱟ ᱡᱚᱱᱚᱥᱚᱝᱠᱷᱟ ᱵᱤᱥᱯᱷᱳᱨᱚᱱ᱾ ᱛᱟᱨᱯᱚᱨ ᱱᱚᱰᱮ ᱡᱮᱢᱚᱱ ᱯᱨᱚᱛᱷᱚᱢ ᱨᱮ ᱢᱮᱱᱟᱜᱼᱟ ᱢᱟᱱᱩᱥᱮᱨ জ্ঞান, বুদ্ধি, কর্মদক্ষতা, ᱱᱚᱣᱟ ᱠᱚ ᱪᱮᱛᱟᱱ ᱨᱮ ᱯᱨᱚᱵᱷৃতিকে ᱢᱟᱱᱚᱵ ᱥᱚᱢᱯᱚᱫ᱾ ᱛᱟᱦᱞᱮ ᱢᱟᱱᱚᱵ ᱥᱚᱢᱯᱚᱫ ᱫᱚ ᱪᱮᱫ ᱵᱚᱱ ᱢᱮᱱᱫᱟ? ᱟᱵᱚ ᱦᱚᱲ ᱢᱚᱫᱽᱫᱷᱮ ᱡᱟᱦᱟᱸ ᱜᱮᱭᱟᱱ ᱠᱚ ᱢᱮᱱᱟᱜ ᱛᱟᱵᱚᱱᱟ ᱵᱟ ᱵᱩᱫᱽᱫᱷᱤ, ᱱᱚᱣᱟ ᱜᱮᱭᱟᱱ ᱵᱩᱫᱽᱫᱷᱤ ᱱᱚᱣᱟ ᱠᱚ ᱠᱟᱡᱮ ᱞᱟᱜᱟᱣ ᱠᱟᱛᱮ ᱟᱵᱚ ᱡᱮ ᱠᱚᱨᱢᱚ ᱫᱚᱠᱷᱚᱛᱟ ᱡᱟᱦᱟᱸ ᱵᱚᱱ ᱵᱨᱤᱫᱽᱫᱷᱤᱭᱮᱫᱟ, ᱱᱚᱣᱟ ᱜᱮ ᱵᱟ ᱵᱤᱵᱷᱤᱱᱱᱚ ᱨᱚᱠᱚᱢ ᱦᱚᱸᱜᱼᱚᱭ ᱵᱤᱵᱷᱤᱱᱱᱚ ᱢᱟᱱᱮ ᱦᱚᱲᱟᱜ, ᱱᱚᱣᱟ ᱟᱵᱚ ᱦᱚᱲᱟᱜ ᱡᱟᱦᱟᱸ ᱢᱟᱱᱚᱵ ᱥᱚᱢᱯᱚᱫ ᱠᱟᱱ ᱛᱟᱠᱚᱣᱟ᱾ ᱛᱟᱨᱯᱚᱨ ᱱᱚᱰᱮ ᱢᱮᱱᱫᱟᱭ, প্রতি 10 বছর অন্তর জনসংখ্যা সম্পর্কিত বিভিন্ন তথ্য সংগ্রহের পদ্ধতিকে আদমশুমারি বলে। ᱡᱟᱦᱟᱸ ᱵᱤᱵᱷᱤᱱᱱᱚ ᱨᱚᱠᱚᱢ ᱢᱮᱱᱫᱟᱭ ᱡᱮ ᱱᱚᱜᱼᱚᱭ ᱡᱮ 10 ᱵᱚᱪᱷᱚᱨ ᱚᱱᱛᱚᱨ ᱡᱚᱱᱚᱥᱚᱝᱠᱷᱟ ᱢᱟᱱᱮ ᱜᱚᱱᱚᱱᱟ ᱦᱩᱭᱩᱜ ᱠᱟᱱᱟ, ᱱᱚᱣᱟ ᱜᱮ ᱢᱮᱱᱫᱟ ᱠᱚ ᱡᱮ ᱟᱫᱚᱢ ᱥᱩᱢᱟᱨᱤ᱾ ᱯᱨᱚᱛᱷᱚᱢ ᱟᱫᱚᱢ ᱥᱩᱢᱟᱨᱤ ᱫᱚ ᱥᱩᱨᱩ ᱞᱮᱱ ᱛᱟᱵᱚᱱᱟ 1872 ᱥᱟᱞ ᱨᱮ᱾ ᱱᱚᱰᱮ ᱡᱮᱢᱚᱱ ᱯᱨᱚᱛᱷᱚᱢ ᱟᱫᱚᱢ ᱥᱩᱢᱟᱨᱤ 1872 ᱥᱟᱞ ᱨᱮ ᱦᱩᱭ ᱞᱮᱱᱟ, ᱛᱟᱨᱯᱚᱨ ᱟᱫᱚᱢ ᱥᱩᱢᱟᱨᱤ ᱦᱩᱭ ᱞᱮᱱᱟ 1881 ᱥᱟᱞ ᱨᱮ᱾ 1872 ᱥᱟᱞ ᱨᱮ ᱯᱨᱚᱛᱷᱚᱢ ᱟᱫᱚᱢ ᱥᱩᱢᱟᱨᱤ ᱦᱩᱭ ᱞᱮᱱᱟ, ᱛᱟᱨᱯᱚᱨ ᱯᱨᱚᱛᱷᱚᱢ ᱥᱚᱢᱯᱩᱨᱱᱚ ᱟᱫᱚᱢ ᱥᱩᱢᱟᱨᱤ ᱫᱚ 1881 ᱥᱟᱞ ᱨᱮ ᱦᱩᱭ ᱞᱮᱱᱟ᱾ ᱡᱚᱠᱷᱚᱱ 1872 ᱥᱟᱞ ᱨᱮ ᱯᱨᱚᱛᱷᱚᱢ ᱡᱚᱱᱚᱜᱚᱱᱚᱱᱟ ᱥᱩᱨᱩ ᱞᱮᱱᱟ, ᱩᱱ ᱫᱚ ᱞᱚᱨᱰ ᱢᱮᱭᱳ ᱟᱵᱚᱨᱮᱱ ᱵᱷᱟᱨᱚᱛᱤᱭᱚ ᱜᱚᱵᱷᱚᱨᱱᱚᱨ ᱡᱮᱱᱟᱨᱮᱞ ᱛᱟᱦᱮᱸ ᱠᱟᱱᱟᱭ᱾ ᱛᱟᱨᱯᱚᱨ ᱫᱚ 1881 ᱥᱟᱞ ᱨᱮ, ᱯᱨᱚᱛᱮᱠ 10 ᱵᱚᱪᱷᱚᱨ ᱚᱱᱛᱚᱨ ᱟᱵᱚᱣᱟᱜ ᱟᱫᱚᱢ ᱥᱩᱢᱟᱨᱤ ᱥᱩᱨᱩ ᱞᱮᱱ ᱛᱟᱵᱚᱱᱟ᱾ ᱟᱨ ᱩᱱ ᱥᱚᱢᱚᱭ ᱫᱚ 1881 ᱥᱟᱞ ᱨᱮᱫᱚ ᱵᱷᱟᱨᱚᱛ ᱨᱮᱱ ᱜᱚᱵᱷᱚᱨᱱᱚᱨ ᱡᱮᱱᱟᱨᱮᱞ ᱛᱟᱦᱮᱸ ᱠᱟᱱᱟᱭ ᱞᱚᱨᱰ ᱨᱤᱯᱚᱱ᱾ ᱟᱨ ᱱᱚᱰᱮ ᱢᱮᱱᱫᱟᱭ ᱡᱮ ᱡᱚᱱᱚᱜᱷᱚᱱᱚᱛᱛᱚ ᱫᱚ ᱚᱠᱟ ᱠᱚ ᱢᱮᱱᱫᱟ? ᱡᱚᱱᱚᱜᱷᱚᱱᱚᱛᱛᱚ ᱫᱚ ᱦᱩᱭᱩᱜ ᱠᱟᱱᱟ ᱡᱟᱦᱟᱸ ᱡᱮ ᱠᱳᱱᱳ ᱫᱤᱥᱚᱢ ᱨᱮᱜᱮ ᱯᱨᱚᱛᱤ ᱵᱚᱨᱜᱚ ᱠᱤᱢᱤ ᱨᱮ, ᱚᱨᱛᱷᱟᱛ ᱚᱸᱰᱮᱱᱟᱜ ᱡᱟᱦᱟᱸ ᱴᱳᱴᱟᱞ ᱮᱨᱤᱭᱟ, ᱚᱱᱟ ᱯᱨᱚᱛᱤ ᱵᱚᱨᱜᱚ ᱠᱤᱢᱤ ᱨᱮ ᱛᱤᱱᱟᱹᱜ ᱜᱟᱱ ᱦᱚᱲ ᱵᱟᱥ ᱫᱟᱠᱚ, ᱚᱱᱟ ᱚᱧᱪᱚᱞ ᱨᱮ ᱛᱤᱱᱟᱹᱜ ᱜᱟᱱ ᱦᱚᱲ ᱵᱟᱥ ᱫᱟᱠᱚ, ᱚᱱᱟᱜᱮ ᱚᱱᱟ ᱨᱮᱱᱟᱜ ᱯᱚᱨᱤᱢᱟᱱ ᱦᱤᱥᱟᱹᱵ ᱠᱟᱛᱮ ᱚᱱᱟ ᱜᱮᱠᱚ ᱢᱮᱱᱫᱟ ᱡᱮ ᱡᱚᱱᱚᱜᱷᱚᱱᱚᱛᱛᱚ᱾ ᱛᱟᱨᱯᱚᱨ 2011 ᱥᱟᱞ ᱨᱮ ᱟᱫᱚᱢᱥᱩᱢᱟᱨᱤ ᱚᱱᱩᱡᱟᱭᱤ ᱟᱵᱚ ᱵᱷᱟᱨᱚᱛ ᱨᱮᱱᱟᱜ ᱡᱚᱱᱚᱜᱷᱚᱱᱚᱛᱛᱚ ᱛᱟᱦᱮᱸ ᱠᱟᱱᱟ ᱯᱨᱚᱛᱤ ᱵᱚᱨᱜᱚ ᱠᱤᱢᱤ ᱨᱮ 382 ᱡᱚᱱ ᱠᱟᱛᱮ ᱵᱚᱥᱚᱵᱟᱥᱮᱫ ᱛᱟᱦᱮᱸᱫ ᱠᱚ᱾ ᱟᱨ ᱱᱚᱣᱟ ᱡᱚᱱᱚᱜᱷᱚᱱᱚᱛᱛᱚ ᱨᱮᱱᱟᱜ ᱫᱷᱟᱨᱚᱱᱟ ᱫᱚ ᱯᱚᱨᱤᱢᱟᱱᱜᱚᱛᱚ ᱟᱨ ᱫᱤᱢᱟᱛᱨᱤᱠ ᱫᱷᱟᱨᱚᱱᱟ ᱠᱟᱱᱟ᱾ ᱟᱨ ᱡᱟᱦᱟᱸ ᱢᱟᱱᱩᱥ ᱡᱚᱢᱤ ᱨᱮ ᱚᱱᱩᱯᱟᱛ ᱟᱵᱚ ᱧᱮᱞ ᱠᱮᱫᱟ ᱵᱚᱱ, ᱚᱱᱟ ᱫᱚ ᱜᱩᱱᱚᱜᱚᱛᱚ ᱫᱷᱟᱨᱚᱱᱟ ᱠᱟᱱᱟ᱾ ᱱᱚᱰᱮ ᱱᱤᱛᱚᱜ ᱧᱮᱞᱟᱵᱚᱱ ᱡᱮ ᱴᱨᱟᱱᱥᱦᱤᱭᱩᱢᱮᱱᱥ, ᱱᱚᱣᱟ ᱫᱚ ᱪᱮᱫ ᱠᱟᱱᱟ? ᱡᱮ ᱯᱚᱥᱩ ᱯᱟᱞᱚᱠ ᱡᱟᱡᱟᱵᱚᱨᱫᱮᱨ ᱨᱤᱛᱩᱵᱷᱤᱛᱛᱤᱠ ᱯᱚᱨᱤᱵᱨᱟᱡᱚᱱ ᱜᱮ ᱴᱨᱟᱱᱥᱦᱤᱭᱩᱢᱮᱱᱥ ᱠᱚ ᱢᱮᱱᱫᱟ᱾ ᱡᱮ ᱠᱤᱪᱷᱩ ᱦᱚᱲ ᱟᱵᱚ ᱧᱮᱞᱟᱵᱚᱱ ᱡᱮ ᱵᱤᱵᱷᱤᱱᱱᱚ ᱨᱚᱠᱚᱢ, ᱡᱮᱢᱚᱱ ᱟᱵᱚ ᱧᱮᱞ ᱠᱟᱜ ᱠᱚᱣᱟ ᱵᱚᱱ ᱡᱮ ᱵᱷᱤᱰᱤ ᱠᱚ ᱡᱮᱢᱚᱱ ᱢᱤᱫ ᱥᱛᱷᱟᱱ ᱠᱷᱚᱱ ᱮᱴᱟᱜ ᱥᱛᱷᱟᱱ ᱤᱫᱤ ᱠᱚᱣᱟ ᱠᱚ, ᱢᱟᱱᱮ ᱦᱚᱭᱛᱚ ᱡᱟᱦᱟᱸ ᱥᱮᱫ ᱦᱚᱭ ᱚᱱᱟ ᱴᱟᱭᱤᱢ ᱪᱮᱫ ᱦᱩᱭᱩᱜ ᱠᱟᱱᱟ, ᱴᱟᱭᱤᱢ ᱚᱱᱛᱮ ᱠᱚ ᱡᱮ ᱯᱚᱨᱤᱵᱨᱟᱡᱚᱱ ᱫᱟᱠᱚ ᱢᱤᱫ ᱥᱛᱷᱟᱱ ᱠᱷᱚᱱ ᱮᱴᱟᱜ ᱥᱛᱷᱟᱱ, ᱱᱚᱣᱟ ᱜᱮ ᱴᱨᱟᱱᱥᱦᱤᱭᱩᱢᱮᱱᱥ ᱠᱚ ᱢᱮᱛᱟᱜ ᱠᱟᱱᱟ᱾ ᱟᱨ ᱵᱮᱵᱤ ᱵᱩᱢ ᱫᱚ ᱱᱚᱣᱟ ᱫᱚ ᱪᱮᱫ ᱠᱟᱱᱟ? ᱡᱮ ᱠᱳᱱᱳ ᱡᱚᱱᱢᱚ ᱦᱟᱨ ᱵᱮᱯᱚᱠ ᱵᱨᱤᱫᱽᱫᱷᱤ ᱯᱟᱣᱟᱠᱮ, ᱚᱨᱛᱷᱟᱛ ᱡᱮ ᱠᱳᱱᱳ ᱥᱛᱷᱟᱱ ᱨᱮᱜᱮ ᱞᱟᱹᱭ ᱫᱟᱭ ᱡᱚᱱᱢᱚ ᱦᱟᱨ ᱡᱩᱫᱤ ᱟᱹᱰᱤ ᱵᱮᱥᱤ ᱯᱚᱨᱤᱢᱟᱱ ᱛᱮ ᱵᱨᱤᱫᱽᱫᱷᱤᱜᱼᱟ, ᱚᱨᱛᱷᱟᱛ ᱡᱚᱱᱢᱚ ᱦᱟᱨ ᱵᱮᱥᱤ ᱛᱟᱦᱮᱱᱟ, ᱚᱱᱟᱜᱮ ᱵᱮᱵᱤ ᱵᱩᱢ ᱠᱚ ᱢᱮᱛᱟᱜ ᱠᱟᱱᱟ᱾ ᱟᱨ ᱡᱚᱱᱚᱥᱚᱝᱠᱷᱟ ᱨᱮᱱᱟᱜ ᱚᱵᱷᱤᱠᱠᱷᱮᱯ ᱱᱚᱣᱟ ᱫᱚ ᱪᱮᱫ ᱠᱟᱱᱟ? ᱵᱟ ᱯᱚᱯᱩᱞᱮᱥᱚᱱ ᱯᱨᱚᱡᱮᱠᱥᱚᱱ ᱡᱟᱦᱟᱸ ᱵᱚᱱ ᱢᱮᱱᱫᱟ, ᱢᱮᱱᱫᱟᱭ ᱡᱮ ᱠᱳᱱᱳ ᱫᱤᱥᱚᱢ ᱨᱮᱱᱟᱜ ᱜᱮ ᱵᱷᱚᱵᱤᱥᱥᱚᱛ ᱨᱮᱱᱟᱜ ᱡᱟᱦᱟᱸ ᱥᱚᱢᱵᱷᱟᱵᱵᱚ ᱡᱚᱱᱚᱥᱚᱝᱠᱷᱟ ᱥᱚᱢᱯᱚᱨᱠᱮ ᱵᱤᱥᱮᱥᱚᱜᱜᱚ ᱠᱚ ᱡᱟᱦᱟᱸ ᱯᱩᱨᱵᱟᱵᱷᱟᱥ ᱠᱚ ᱮᱢᱟ, ᱚᱱᱟᱜᱮ ᱡᱚᱱᱚᱥᱚᱝᱠᱷᱟ ᱨᱮᱱᱟᱜ ᱚᱵᱷᱤᱠᱠᱷᱮᱯ᱾ ᱡᱮᱢᱚᱱ ᱢᱟᱱᱮ ᱟᱵᱚᱨᱮᱱ ᱡᱟᱦᱟᱸ ᱵᱤᱥᱮᱥᱚᱜᱜᱚ ᱠᱚ ᱢᱮᱱᱟᱜ ᱠᱚᱣᱟ, ᱱᱚᱣᱟ ᱡᱚᱱᱚᱥᱚᱝᱠᱷᱟ ᱥᱚᱢᱯᱚᱨᱠᱮ ᱡᱟᱦᱟᱸᱭ ᱠᱚ ᱱᱚᱣᱟ ᱧᱮᱞ ᱫᱟᱠᱚ, ᱩᱱᱠᱩ ᱡᱮᱢᱚᱱ ᱚᱱᱩᱢᱟᱱ ᱠᱟᱫᱟ ᱠᱚ ᱡᱮ 2030 ᱥᱟᱞ ᱨᱮᱫᱚ ᱦᱚᱭᱛᱳ, ᱢᱟᱱᱮ ᱡᱮᱦᱮᱛᱩ ᱟᱵᱚ ᱵᱟᱰᱟᱭᱟᱵᱚᱱ ᱟᱵᱚ ᱵᱷᱟᱨᱚᱛ ᱵᱟᱲᱦᱟᱣ ᱛᱚ ᱡᱚᱛᱚ ᱠᱷᱚᱱ ᱟᱨ ᱱᱚᱣᱟ ᱦᱚᱭᱛᱳ ᱡᱮᱢᱚᱱ ᱵᱤᱜᱽᱜᱟᱱᱤ ᱠᱚ ᱚᱱᱩᱢᱟᱱ ᱫᱟᱠᱚ ᱡᱮ 30 ᱥᱟᱞ ᱢᱚᱫᱽᱫᱷᱮ ᱫᱚ ᱦᱚᱭᱛᱳ ᱟᱵᱚ ᱵᱷᱟᱨᱚᱛ ᱜᱮ ᱡᱷᱚᱛᱚ ᱠᱷᱚᱱ ᱞᱟᱦᱟᱨᱮ ᱛᱟᱦᱮᱱᱟᱭ᱾ ᱱᱚᱜᱼᱚ ᱱᱚᱣᱟ ᱡᱟᱦᱟᱸ ᱩᱱᱠᱩᱣᱟᱜ ᱡᱚᱱᱚᱥᱚᱝᱠᱷᱟ ᱨᱮᱱᱟᱜ ᱡᱟᱦᱟᱸ ᱚᱵᱷᱤᱠᱠᱷᱮᱯ ᱚᱱᱟ᱾ ᱛᱟᱨᱯᱚᱨ ᱯᱚᱨᱤᱵᱨᱟᱡᱚᱱ ᱡᱩᱫᱤ ᱟᱵᱚ ᱵᱚᱱ ᱧᱮᱞᱟ, ᱥᱛᱷᱟᱭᱤ ᱵᱚᱥᱚᱵᱟᱥ ᱩᱫᱽᱫᱮᱥᱥᱚ ᱛᱮ, ᱚᱨᱛᱷᱟᱛ ᱢᱤᱫ ᱥᱛᱷᱟᱱ ᱠᱷᱚᱱ ᱮᱴᱟᱜ ᱥᱛᱷᱟᱱ ᱡᱚᱠᱷᱚᱱ ᱦᱚᱲ ᱠᱚ, ᱚᱨᱛᱷᱟᱛ ᱟᱵᱚ ᱢᱤᱫ ᱥᱛᱷᱟᱱ ᱠᱷᱚᱱ ᱮᱴᱟᱜ ᱥᱛᱷᱟᱱ ᱪᱟᱞᱟᱜ ᱠᱟᱱᱟ ᱠᱚ, ᱦᱚᱭᱛᱳ ᱚᱱᱟ ᱦᱩᱭ ᱫᱟᱲᱮᱭᱟᱜᱼᱟ ᱯᱚᱲᱟᱥᱩᱱᱟ ᱥᱩᱛᱨᱮ, ᱠᱳᱱᱳ ᱯᱷᱮᱢᱤᱞᱤ ᱦᱚᱭᱛᱳ ᱢᱤᱫ ᱥᱛᱷᱟᱱ ᱠᱷᱚᱱ ᱮᱴᱟᱜ ᱥᱛᱷᱟᱱ ᱪᱟᱞᱟᱜ ᱠᱟᱱᱟ ᱠᱚ, ᱠᱤᱝᱵᱟ ᱡᱟᱦᱟᱸ ᱨᱮ ᱦᱚᱭᱛᱳ ᱠᱷᱚᱨᱟ ᱵᱚᱱᱱᱟ ᱦᱩᱭᱩᱜ ᱠᱟᱱᱟ, ᱚᱸᱰᱮ ᱠᱷᱚᱱ ᱫᱚ ᱮᱴᱟᱜ ᱥᱛᱷᱟᱱ ᱪᱟᱞᱟᱣ ᱠᱟᱛᱮ ᱮᱴᱟᱜ ᱨᱮᱠᱚ ᱵᱚᱥᱚᱵᱟᱥ ᱫᱟ᱾ ᱱᱚᱜᱼᱚᱭ ᱡᱮ ᱢᱤᱫ ᱥᱛᱷᱟᱱ ᱠᱷᱚᱱ ᱮᱴᱟᱜ ᱥᱛᱷᱟᱱ ᱠᱚ ᱪᱟᱞᱟᱜ ᱠᱟᱱᱟ, ᱱᱚᱣᱟ ᱜᱮ ᱯᱚᱨᱤᱵᱨᱟᱡᱚᱱ᱾ ᱛᱟᱨᱯᱚᱨᱮ ᱵᱨᱮᱱ ᱰᱨᱮᱱ ᱡᱟᱦᱟᱸ ᱢᱮᱱᱫᱟᱭ ᱡᱮ ᱚᱱᱩᱱᱱᱚᱛᱚ ᱫᱤᱥᱚᱢ ᱦᱚᱸ ᱦᱩᱭ ᱫᱟᱲᱮᱭᱟᱜᱼᱟ, ᱟᱵᱟᱨ ᱩᱱᱱᱚᱭᱚᱱᱥᱤᱞ ᱫᱤᱥᱚᱢ ᱦᱚᱸ ᱦᱩᱭ ᱫᱟᱲᱮᱭᱟᱜᱼᱟ, ᱡᱟᱦᱟᱸ ᱨᱮ ᱢᱮᱱᱫᱟᱭ ᱚᱫᱷᱤᱠ ᱢᱮᱫᱷᱟ ᱨᱮᱱ ᱡᱟᱦᱟᱸᱭ ᱚᱨᱛᱷᱟᱛ ᱵᱮᱥᱤ ᱥᱤᱠᱠᱷᱤᱛᱚ ᱦᱚᱲ ᱢᱮᱱᱟᱜ ᱠᱚ ᱛᱟᱵᱚᱱᱟ, ᱩᱱᱠᱩ ᱠᱚ ᱪᱤᱠᱟᱹᱭᱮᱫᱟ ᱡᱮ ᱚᱱᱟ ᱩᱱᱱᱚᱛᱚ ᱫᱤᱥᱚᱢ ᱛᱮ, ᱚᱱᱩᱱᱱᱚᱛᱚ ᱫᱤᱥᱚᱢ ᱠᱷᱚᱱ ᱩᱱᱱᱚᱛᱚ ᱫᱤᱥᱚᱢ ᱛᱮᱠᱚ ᱪᱟᱞᱟᱜ ᱠᱟᱱᱟ᱾ ᱛᱟᱨᱯᱚᱨᱮ ᱵᱨᱮᱱ ᱜᱮᱱ, ᱩᱱᱱᱚᱛᱚ ᱫᱤᱥᱚᱢ ᱨᱮᱱ ᱚᱱᱩᱱᱱᱚᱛᱚ ᱟᱨ ᱩᱱᱱᱚᱭᱚᱱᱥᱤᱞ ᱫᱮᱥ ᱠᱷᱚᱱ ᱡᱟᱦᱟᱸ ᱚᱫᱷᱤᱠ ᱢᱮᱫᱷᱟ ᱨᱮᱱᱟᱜ ᱟᱜᱚᱢᱚᱱ ᱦᱩᱭᱩᱜ ᱠᱟᱱᱟ, ᱱᱚᱣᱟ ᱵᱨᱮᱱ ᱰᱨᱮᱱ ᱨᱮᱫᱚ ᱟᱵᱚ ᱵᱚᱱ ᱧᱮᱞ ᱠᱮᱫᱟ ᱡᱮ ᱩᱱᱠᱩ ᱫᱚ ᱪᱟᱞᱟᱜ ᱠᱟᱱᱟ ᱠᱚ, ᱟᱨ ᱱᱚᱰᱮ ᱫᱚ ᱪᱮᱫ ᱦᱩᱭᱩᱜ ᱠᱟᱱᱟ, ᱚᱱᱟ ᱮᱴᱟᱜ ᱫᱤᱥᱚᱢ ᱠᱷᱚᱱ ᱡᱟᱦᱟᱸ ᱨᱮᱠᱚ ᱦᱤᱡᱩᱜ ᱠᱟᱱᱟ, ᱡᱟᱦᱟᱸ ᱫᱤᱥᱚᱢ ᱛᱮ, ᱚᱱᱟ ᱫᱚ ᱵᱨᱮᱱ ᱜᱮᱱ ᱠᱚ ᱢᱮᱛᱟᱜ ᱠᱟᱱᱟ᱾ ᱟᱨ ᱯᱩᱥ ᱯᱷᱮᱠᱴᱚᱨ ᱫᱚ ᱪᱮᱫ ᱠᱟᱱᱟ? ᱡᱮ ᱢᱮᱱᱫᱟᱭ ᱡᱮ ᱟᱛᱳ ᱠᱚᱨᱮ ᱟᱵᱚ ᱧᱮᱞᱟᱵᱚᱱ ᱡᱮ ᱵᱤᱵᱷᱤᱱᱱᱚ ᱡᱟᱭᱜᱟ ᱨᱮᱜᱮ, ᱥᱟᱫᱷᱟᱨᱚᱱᱚᱛᱚ ᱟᱛᱳ ᱠᱚᱨᱮ ᱫᱚ ᱟᱵᱚ ᱧᱮᱞᱟᱵᱚᱱ ᱡᱮ ᱠᱚᱨᱢᱚ ᱨᱮᱱᱟᱜ ᱥᱩᱡᱳᱜᱽ, ᱚᱨᱛᱷᱟᱛ ᱠᱟᱹᱢᱤ ᱨᱮᱱᱟᱜ ᱥᱩᱡᱳᱜᱽ ᱠᱚ ᱩᱱᱟᱹᱜ ᱵᱟᱝ ᱛᱟᱦᱮᱱᱟ᱾ ᱚᱱᱟ ᱡᱚᱱᱱᱮ ᱪᱤᱠᱟᱹᱭᱟᱠᱚ ᱡᱮ ᱡᱟᱦᱟᱸ ᱠᱚᱨᱮ ᱩᱱᱱᱚᱭᱚᱱᱥᱤᱞ, ᱚᱸᱰᱮᱱ ᱠᱚ ᱩᱱᱱᱚᱭᱚᱱᱥᱤᱞ ᱠᱤᱪᱷᱩᱴᱟ ᱦᱚᱸ ᱢᱮᱱᱟᱜᱼᱟ ᱵᱟ ᱮᱠᱫᱚᱢ ᱯᱩᱨᱟᱹ ᱚᱱᱩᱱᱱᱚᱛᱚ, ᱚᱸᱰᱮ ᱨᱮᱱ ᱪᱤᱠᱟᱹᱭᱟᱠᱚ ᱡᱮ ᱚᱸᱰᱮ ᱨᱮᱱ ᱦᱚᱲ ᱠᱚ ᱟᱛᱳ ᱠᱷᱚᱱ ᱚᱱᱟᱜᱮ ᱦᱩᱭᱩᱜ ᱠᱟᱱᱟ ᱯᱩᱥ ᱯᱷᱮᱠᱴᱚᱨ᱾ ᱟᱨ ᱯᱩᱞ ᱯᱷᱮᱠᱴᱚᱨ ᱫᱚ ᱪᱮᱫ ᱵᱚᱱ ᱢᱮᱛᱟᱜ ᱠᱟᱱᱟ? ᱠᱟᱹᱢᱤ ᱨᱮᱱᱟᱜ ᱥᱩᱡᱳᱜᱽ, ᱛᱟᱨᱯᱚᱨᱮ ᱦᱚᱭᱛᱳ ᱪᱤᱠᱤᱛᱥᱟ ᱠᱷᱮᱛᱨᱮ ᱵᱚᱱ ᱪᱟᱞᱟᱜ ᱠᱟᱱᱟ ᱵᱟ ᱯᱚᱲᱟᱥᱩᱱᱟ ᱠᱷᱮᱛᱨᱮ, ᱟᱨᱚ ᱵᱤᱵᱷᱤᱱᱱᱚ ᱮᱴᱟᱜ ᱠᱟᱨᱚᱱ ᱦᱚᱸ ᱦᱩᱭ ᱫᱟᱲᱮᱭᱟᱜᱼᱟ᱾ ᱠᱮᱣ ᱦᱚᱭᱛᱳ ᱪᱟᱹᱠᱨᱤ ᱥᱩᱛᱨᱮ ᱦᱚᱸ ᱪᱟᱞᱟᱣ ᱮᱱᱟᱭ ᱮᱴᱟᱜ ᱨᱮ, ᱚᱱᱠᱟ ᱵᱷᱟᱵᱮ ᱡᱟᱦᱟᱸ ᱟᱜᱚᱢᱚᱱ ᱦᱩᱭᱩᱜ ᱠᱟᱱᱟ ᱵᱟ ᱪᱟᱞᱟᱜ ᱠᱟᱱᱟ ᱠᱚ, ᱚᱸᱰᱮ ᱠᱚ ᱥᱮᱴᱮᱨᱚᱜ ᱠᱟᱱᱟ, ᱚᱱᱟ ᱠᱚᱫᱚ ᱦᱩᱭᱩᱜ ᱠᱟᱱᱟ ᱯᱩᱞ ᱯᱷᱮᱠᱴᱚᱨ᱾ ᱱᱚᱣᱟ ᱯᱩᱞ ᱯᱷᱮᱠᱴᱚᱨ ᱨᱮᱫᱚ ᱛᱟᱦᱚᱞᱮ ᱧᱮᱞ ᱠᱮᱫᱟ ᱵᱚᱱ ᱡᱮ ᱠᱟᱹᱢᱤ ᱨᱮᱱᱟᱜ ᱥᱩᱡᱳᱜᱽ ᱵᱟ ᱪᱤᱠᱤᱛᱥᱟ, ᱥᱤᱠᱠᱷᱟ, ᱚᱱᱟ ᱠᱟᱨᱚᱱ ᱛᱮ᱾ ᱟᱨ ᱵᱚᱭᱮᱥ ᱞᱤᱝᱜᱚ ᱚᱱᱩᱯᱟᱛ ᱫᱚ ᱟᱵᱚ ᱪᱮᱫ ᱵᱚᱱ ᱧᱮᱞᱟ ᱵᱟ ᱢᱮᱱᱟ ᱡᱮ ᱵᱚᱭᱚᱥ ᱚᱱᱩᱥᱟᱨ ᱛᱮ ᱱᱟᱨᱤ ᱯᱩᱨᱩᱥᱟᱜ ᱡᱟᱦᱟᱸ ᱜᱚᱴᱷᱚᱱ ᱵᱤᱱᱱᱟᱥ ᱨᱮᱱᱟᱜ ᱡᱟᱦᱟᱸ ᱜᱨᱟᱯᱷᱤᱠᱮᱞ ᱩᱯᱚᱥᱛᱷᱟᱯᱚᱱ ᱯᱚᱫᱽᱫᱷᱚᱛᱤ, ᱚᱱᱟᱜᱮ ᱦᱩᱭᱩᱜ ᱠᱟᱱᱟ ᱵᱚᱭᱚᱥ ᱞᱤᱝᱜᱚ ᱚᱱᱩᱯᱟᱛ᱾ ᱟᱨ ᱰᱮᱢᱳᱜᱨᱟᱯᱷᱤᱠ ᱰᱤᱵᱷᱤᱰᱮᱱᱰ, ᱡᱩᱵᱚᱠ ᱟᱨ ᱢᱚᱫᱽᱫᱷᱚ ᱵᱚᱭᱚᱥᱠᱚ ᱩᱱᱠᱩᱣᱟᱜ ᱡᱟᱦᱟᱸ ᱥᱚᱝᱠᱷᱟᱴᱟ ᱵᱷᱚᱵᱤᱥᱥᱚᱛ ᱨᱮ ᱡᱟᱛᱮ ᱜᱩᱨᱩᱛᱛᱚᱯᱩᱨᱱᱚ ᱢᱟᱱᱚᱵᱤᱠ ᱥᱚᱢᱯᱚᱫ ᱨᱮ ᱯᱚᱨᱤᱱᱚᱛᱚ ᱜᱟᱱᱚᱜ ᱢᱟ᱾ ᱡᱮᱦᱮᱛᱩ ᱟᱵᱚ ᱵᱟᱰᱟᱭᱟᱵᱚᱱ ᱡᱮ ᱡᱩᱵᱚᱠ ᱵᱟ ᱢᱚᱫᱽᱫᱷᱚ ᱵᱚᱭᱚᱥᱠᱚ ᱜᱮ ᱦᱩᱭᱩᱜ ᱠᱟᱱᱟ ᱠᱚ ᱱᱩᱠᱩ ᱜᱮ ᱵᱷᱚᱵᱤᱥᱥᱚᱛ ᱯᱨᱚᱡᱚᱱᱢᱚ ᱵᱟ ᱡᱟᱦᱟᱸᱭ ᱱᱤᱛᱚᱜ ᱥᱤᱥᱩ ᱠᱚ ᱛᱟᱦᱮᱱ ᱠᱟᱱᱟ ᱩᱱᱠᱩ ᱴᱷᱮᱱ ᱠᱷᱚᱱ, ᱡᱮᱢᱚᱱ ᱡᱩᱵᱚᱠ ᱢᱚᱫᱽᱫᱷᱚ ᱵᱚᱭᱚᱥᱠᱚ ᱟᱵᱚ ᱵᱟᱰᱟᱭᱟᱵᱚᱱ ᱥᱳᱭᱥᱚᱵ, ᱠᱳᱭᱥᱚᱨ, ᱵᱟᱞᱞᱚ, ᱵᱟᱨᱫᱷᱚᱠᱠᱚ, ᱱᱚᱣᱟ ᱠᱚ ᱡᱮᱢᱚᱱ ᱢᱤᱫᱴᱮᱱ ᱢᱤᱫᱴᱮᱱ ᱟᱵᱚᱣᱟᱜ ᱫᱷᱟᱯ ᱢᱮᱱᱟᱜ ᱛᱟᱵᱚᱱᱟ᱾ ᱚᱱᱟ ᱢᱮᱱᱫᱟᱭ ᱱᱩᱠᱩ ᱜᱮᱛᱚ ᱡᱮᱦᱮᱛᱩ ᱵᱷᱚᱵᱤᱥᱥᱚᱛ ᱨᱮᱱ, ᱡᱩᱵᱚᱠ ᱠᱚᱜᱮ ᱛᱚ ᱵᱷᱚᱵᱤᱥᱥᱚᱛ ᱨᱮᱱ ᱠᱟᱨᱤᱜᱚᱨ, ᱩᱱᱠᱩ ᱜᱮ ᱛᱤᱱᱟᱹᱜ ᱴᱟ ᱛᱳᱭᱨᱤᱜ ᱠᱟᱱᱟ ᱠᱚ ᱵᱟ ᱵᱷᱚᱵᱤᱥᱥᱚᱛ ᱡᱚᱱᱱᱮ ᱛᱤᱱᱟᱹᱜ ᱴᱟ ᱢᱟᱱᱚᱵᱤᱠ ᱥᱚᱢᱯᱚᱫ ᱯᱚᱨᱤᱱᱚᱛᱚᱜ ᱠᱟᱱ ᱛᱟᱵᱚᱱᱟ ᱵᱟ ᱩᱱᱠᱩ ᱛᱤᱱᱟᱹᱜ ᱴᱟ ᱜᱮᱭᱟᱱ ᱟᱦᱚᱨᱚᱱ ᱫᱟᱠᱚ, ᱜᱮᱭᱟᱱ ᱟᱦᱚᱨᱚᱱ ᱠᱟᱛᱮ ᱛᱤᱱᱟᱹᱜ ᱴᱟ ᱱᱚᱣᱟ ᱫᱤᱥᱚᱢ ᱡᱚᱱᱱᱮ ᱪᱮᱫ ᱠᱚ ᱠᱚᱨᱟᱣ ᱫᱟᱠᱚ, ᱚᱱᱟᱜᱮ ᱦᱩᱭᱩᱜ ᱠᱟᱱ ᱛᱟᱵᱚᱱᱟ ᱰᱮᱢᱳᱜᱨᱟᱯᱷᱤᱠ ᱰᱤᱵᱷᱤᱰᱮᱱᱰ᱾ ᱟᱨ ᱮᱠᱩᱢᱮᱱᱮ ᱫᱚ ᱦᱩᱭᱩᱜ ᱠᱟᱱᱟ ᱯᱨᱤᱛᱷᱤᱵᱤ ᱨᱮᱱᱟᱜ ᱵᱚᱥᱚᱵᱟᱥ ᱡᱳᱜᱽᱜᱚ ᱚᱧᱪᱚᱞ᱾ ᱱᱤᱛᱚᱜ ᱫᱚ ᱟᱵᱚ ᱡᱚᱱᱚᱵᱚᱥᱚᱛᱤ ᱥᱚᱢᱯᱚᱨᱠᱮ ᱧᱮᱞᱟᱵᱚᱱ᱾ ᱡᱚᱱᱚᱵᱚᱥᱚᱛᱤ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱡᱮ ᱚᱛᱤ ᱠᱷᱩᱫᱨᱚ ᱟᱛᱳ ᱵᱟ ᱥᱚᱦᱚᱨ ᱱᱚᱜᱚᱨ ᱨᱮ ᱡᱟᱦᱟᱸ ᱠᱚᱨᱮ ᱦᱚᱲ ᱠᱚᱠᱚ ᱵᱚᱥᱚᱵᱟᱥ ᱫᱟ, ᱦᱚᱲ ᱚᱨᱛᱷᱟᱛ ᱟᱵᱚ ᱢᱟᱱᱩᱥ ᱠᱚ ᱡᱟᱦᱟᱸ ᱨᱮ ᱵᱚᱥᱚᱵᱟᱥ ᱵᱟ ᱡᱟᱦᱟᱸ ᱠᱚ ᱡᱟᱭᱜᱟ ᱡᱚᱱᱚᱵᱚᱥᱚᱛᱤ ᱵᱚᱱ ᱢᱮᱛᱟᱜ ᱠᱟᱱᱟ᱾ ᱜᱳᱥᱴᱷᱤ ᱡᱚᱱᱚᱵᱚᱥᱚᱛᱤ ᱫᱚ ᱛᱤᱨᱮ ᱧᱮᱞᱚᱜ? ᱡᱳᱜ ᱟᱹᱰᱤ ᱡᱚᱠᱷᱚᱱ ᱚᱱᱟ ᱠᱟᱪᱷᱟ ᱠᱟᱪᱷᱤ ᱥᱳᱨ ᱠᱚᱨᱮ ᱵᱚᱥᱚᱛᱤ ᱚᱨᱛᱷᱟᱛ ᱚᱲᱟᱜ ᱫᱩᱣᱟᱹᱨ ᱠᱚ ᱵᱮᱱᱟᱣ ᱫᱟᱠᱚ, ᱚᱸᱰᱮ ᱫᱤᱭᱮ ᱵᱚᱥᱚᱵᱟᱥ ᱫᱟᱠᱚ, ᱱᱚᱣᱟ ᱜᱮ ᱦᱩᱭᱩᱜ ᱠᱟᱱᱟ ᱜᱳᱥᱴᱷᱤᱵᱚᱫᱽᱫᱷᱚ ᱡᱚᱱᱚᱵᱚᱥᱚᱛᱤ᱾ ᱟᱨ ᱨᱳᱭᱠᱷᱤᱠ ᱡᱚᱱᱚᱵᱚᱥᱚᱛᱤ ᱫᱚ ᱪᱮᱫ ᱠᱟᱱᱟ? ᱨᱟᱥᱛᱟ, ᱱᱟᱹᱭ ᱵᱟ ᱩᱯᱚᱠᱩᱞ ᱨᱮᱠᱷᱟ ᱵᱚᱨᱟᱵᱚᱨ ᱡᱟᱦᱟᱸ ᱠᱚᱨᱮ ᱡᱚᱱᱚᱵᱚᱥᱚᱛᱤ ᱦᱩᱭᱩᱜ ᱠᱟᱱᱟ, ᱚᱱᱟᱜᱮ ᱨᱳᱭᱠᱷᱤᱠ ᱡᱚᱱᱚᱵᱚᱥᱚᱛᱤ ᱠᱚ ᱢᱮᱛᱟᱜ ᱠᱟᱱᱟ᱾ ᱵᱮᱥᱤᱨ ᱵᱷᱟᱜᱽ ᱠᱷᱮᱛᱨᱮ ᱜᱮ ᱟᱵᱚ ᱥᱟᱫᱷᱟᱨᱚᱱᱚᱛᱚ ᱧᱮᱞᱟᱵᱚᱱ ᱨᱟᱥᱛᱟ ᱫᱷᱟᱨᱮ ᱠᱚᱨᱮ ᱡᱚᱱᱚᱵᱚᱥᱚᱛᱤ, ᱛᱟᱨᱯᱚᱨᱮ ᱱᱟᱹᱭ ᱯᱟᱲ ᱫᱷᱟᱨᱮ ᱵᱚᱨᱟᱵᱚᱨ, ᱩᱯᱚᱠᱩᱞ ᱵᱚᱨᱟᱵᱚᱨ, ᱚᱨᱛᱷᱟᱛ ᱱᱟᱹᱭ ᱨᱮᱱᱟᱜ ᱯᱟᱲ ᱵᱚᱨᱟᱵᱚᱨ, ᱱᱚᱣᱟ ᱠᱚᱨᱮ ᱥᱟᱫᱷᱟᱨᱚᱱᱚᱛᱚ ᱡᱚᱱᱚᱵᱚᱥᱚᱛᱤ ᱡᱮᱢᱚᱱ ᱡᱟᱦᱟᱸ ᱠᱚ ᱧᱮᱞᱚᱜᱼᱟ, ᱚᱱᱟ ᱫᱚ ᱨᱳᱭᱠᱷᱤᱠ ᱡᱚᱱᱚᱵᱚᱥᱚᱛᱤ ᱠᱟᱱᱟ᱾ ᱟᱨ ᱵᱤᱠᱠᱷᱤᱯᱛᱚ ᱡᱚᱱᱚᱵᱚᱥᱚᱛᱤ ᱫᱚ ᱵᱚᱥᱚᱵᱟᱥ ᱨᱮᱱᱟᱜ ᱡᱟᱦᱟᱸ ᱫᱚ ᱚᱱᱩᱯᱚᱡᱩᱠᱛᱚ ᱦᱩᱭ ᱠᱟᱨᱚᱱ ᱛᱮ ᱡᱟᱦᱟᱸᱨᱮ ᱚᱲᱟᱜ ᱠᱚ ᱵᱟ ᱵᱚᱥᱚᱛᱤ, ᱦᱚᱲᱟᱜ ᱵᱚᱥᱚᱵᱟᱥ ᱠᱚ ᱟᱹᱰᱤ ᱥᱟᱺᱜᱤᱧ ᱥᱟᱺᱜᱤᱧ ᱵᱟ ᱪᱷᱚᱲᱤᱭᱮ ᱪᱷᱤᱴᱤᱭᱮ ᱦᱟᱸᱰᱮ ᱱᱟᱰᱮ ᱛᱟᱦᱮᱱᱟ, ᱚᱱᱟ ᱠᱚᱫᱚ ᱵᱤᱠᱠᱷᱤᱯᱛᱚ ᱡᱚᱱᱚᱵᱚᱥᱚᱛᱤ ᱵᱚᱱ ᱢᱮᱛᱟᱜ ᱠᱟᱱᱟ᱾ ᱱᱚᱰᱮ ᱡᱩᱫᱤ ᱦᱚᱸᱜᱼᱚᱭ ᱡᱮᱢᱚᱱ ᱜᱳᱥᱴᱷᱤᱵᱚᱫᱽᱫᱷᱚ ᱵᱷᱟᱵᱮ ᱢᱮᱱᱟᱜᱼᱟ ᱱᱚᱣᱟ ᱡᱚᱱᱚᱵᱚᱥᱚᱛᱤ, ᱛᱟᱨᱯᱚᱨ ᱨᱳᱭᱠᱷᱤᱠ ᱡᱟᱦᱟᱸ ᱨᱟᱥᱛᱟ ᱵᱚᱨᱟᱵᱚᱨ ᱵᱟ ᱱᱟᱹᱭ ᱫᱷᱟᱨᱮ ᱠᱚᱨᱮ ᱡᱟᱦᱟᱸ ᱠᱚ ᱚᱱᱟ, ᱟᱨ ᱵᱤᱠᱠᱷᱤᱯᱛᱚ ᱡᱚᱱᱚᱵᱚᱥᱚᱛᱤ ᱫᱚ ᱡᱮᱢᱚᱱ ᱡᱳᱜᱟᱡᱳᱜᱽ ᱵᱮᱵᱚᱥᱛᱷᱟ ᱚᱱᱩᱱᱱᱚᱛᱚ ᱛᱟᱦᱮᱸ ᱞᱮᱱᱠᱷᱟᱱ ᱚᱱᱟ ᱠᱚᱨᱮ ᱫᱚ ᱦᱚᱭᱛᱳ ᱵᱤᱠᱠᱷᱤᱯᱛᱚ ᱡᱚᱱᱚᱵᱚᱥᱚᱛᱤ ᱧᱮᱞᱚᱜᱼᱟ᱾ ᱛᱟᱨᱯᱚᱨ ᱱᱤᱛᱚᱜ ᱫᱚ ᱡᱚᱞᱚᱵᱤᱱᱫᱩ ᱵᱚᱥᱚᱛᱤ ᱵᱟ ᱟᱨᱫᱨᱚ ᱵᱤᱱᱫᱩ ᱵᱚᱥᱚᱛᱤ ᱱᱚᱣᱟ ᱵᱚᱱ ᱧᱮᱞᱟ᱾ ᱢᱮᱱᱫᱟᱭ ᱡᱮ ᱫᱟᱜ ᱨᱮᱱᱟᱜ ᱩৎᱥᱚ ᱠᱮᱱᱫᱨᱚ ᱠᱟᱛᱮ ᱵᱟ ᱡᱟᱦᱟᱸ ᱨᱮ ᱫᱟᱜ ᱧᱟᱢᱚᱜᱼᱟ ᱚᱱᱟ ᱠᱮᱱᱫᱨᱚ ᱠᱟᱛᱮ ᱡᱟᱦᱟᱸ ᱵᱚᱥᱚᱛᱤ ᱠᱚ ᱜᱚᱴᱷᱚᱱ ᱠᱟᱱᱟ ᱚᱱᱟᱜᱮ ᱡᱚᱞᱚᱵᱤᱱᱫᱩ ᱵᱚᱥᱚᱛᱤ ᱠᱚ ᱢᱮᱛᱟᱜ ᱠᱟᱱᱟ᱾ ᱛᱟᱨᱯᱚᱨ ᱥᱩᱥᱠᱚ ᱵᱤᱱᱫᱩ ᱵᱚᱥᱚᱛᱤ ᱡᱟᱦᱟᱸ ᱵᱚᱱᱱᱟ ᱨᱮᱱᱟᱜ ᱦᱟᱛ ᱠᱷᱚᱱ ᱨᱚᱠᱠᱷᱟ ᱧᱟᱢ ᱡᱚᱱᱱᱮ ᱢᱮᱱᱫᱟᱭ ᱡᱮ ᱚᱯᱮᱠᱠᱷᱟᱠᱨᱤᱛᱚ ᱩᱸᱪᱩ ᱡᱟᱭᱜᱟ ᱠᱚᱨᱮ ᱡᱟᱦᱟᱸ ᱟᱛᱳ ᱠᱚ ᱵᱟ ᱡᱟᱦᱟᱸ ᱵᱚᱥᱚᱛᱤ ᱠᱚ ᱥᱛᱷᱟᱯᱚᱱ ᱠᱟᱱᱟ, ᱚᱱᱟ ᱜᱮᱠᱚ ᱢᱮᱱᱫᱟ ᱥᱩᱥᱠᱚ ᱵᱤᱱᱫᱩ ᱵᱚᱥᱚᱛᱤ᱾ ᱟᱨ ᱦᱮᱢᱞᱮᱴ ᱱᱚᱣᱟ ᱫᱚ ᱪᱮᱫ ᱠᱟᱱᱟ? ᱡᱮ ᱟᱛᱳ ᱨᱮᱱᱟᱜ ᱯᱨᱚᱫᱷᱟᱱ ᱚᱝᱥᱚ, ᱚᱨᱛᱷᱟᱛ ᱡᱟᱦᱟᱸ ᱨᱮ ᱟᱹᱰᱤ ᱩᱛᱟᱹᱨ ᱦᱚᱲ ᱵᱚᱥᱚᱵᱟᱥ ᱫᱟᱠᱚ, ᱚᱸᱰᱮ ᱠᱷᱚᱱ ᱢᱮᱱᱫᱟᱭ ᱵᱤᱪᱪᱷᱤᱱᱱᱚ ᱠᱟᱛᱮ ᱯᱨᱟᱭ ᱡᱳᱜᱟᱡᱳᱜᱽ ᱦᱤᱱ ᱡᱟᱦᱟᱸ ᱠᱚ ᱪᱷᱳᱴᱳ ᱧᱚᱜ ᱟᱛᱳ ᱵᱟ ᱯᱟᱲᱟ ᱛᱟᱦᱮᱱᱟ, ᱚᱱᱟᱜᱮ ᱦᱮᱢᱞᱮᱴ ᱵᱟ ᱠᱷᱩᱫᱨᱚ ᱜᱨᱟᱢ ᱠᱚ ᱢᱮᱛᱟᱜ ᱠᱟᱱᱟ᱾ ᱡᱮᱢᱚᱱ ᱟᱵᱚ ᱱᱚᱰᱮ ᱢᱚᱦᱟᱱᱚᱜᱚᱨ ᱧᱮᱞ ᱞᱟᱦᱟᱨᱮ ᱟᱵᱚ ᱧᱮᱞ ᱞᱮᱜᱮ ᱵᱚᱱ, ᱡᱮᱢᱚᱱ ᱦᱚᱸᱜᱼᱚᱭ ᱟᱵᱚᱣᱟᱜ ᱠᱚᱛᱚᱠ ᱜᱩᱞᱳ ᱚᱲᱟᱜ ᱢᱤᱞᱮ ᱟᱵᱚ ᱧᱮᱞ ᱫᱟᱵᱚᱱ ᱡᱮ ᱢᱤᱫᱴᱮᱱ ᱟᱛᱳ ᱦᱩᱭᱩᱜ ᱠᱟᱱᱟ, ᱟᱵᱟᱨ ᱟᱹᱰᱤ ᱩᱛᱟᱹᱨ ᱟᱛᱳ ᱢᱤᱞᱮ ᱪᱮᱫ ᱦᱩᱭᱩᱜ ᱠᱟᱱ ᱛᱟᱵᱚᱱᱟ, ᱟᱹᱰᱤ ᱩᱛᱟᱹᱨ ᱟᱛᱳ ᱵᱟ ᱚᱸᱰᱮ ᱠᱟᱹᱴᱤᱡ ᱵᱟᱡᱟᱨ ᱴᱟᱭᱤᱯ ᱡᱟᱦᱟᱸ ᱛᱟᱦᱮᱱ ᱠᱟᱱᱟ, ᱚᱸᱰᱮ ᱠᱷᱚᱱ ᱚᱱᱟ ᱪᱷᱳᱴᱳ ᱥᱚᱦᱚᱨ ᱦᱩᱭᱱᱟ, ᱚᱸᱰᱮ ᱠᱷᱚᱱ ᱡᱟᱦᱟᱸ ᱟᱨᱚ ᱵᱤᱵᱷᱤᱱᱱᱚ ᱨᱚᱠᱚᱢ ᱡᱷᱚᱛᱚ ᱨᱚᱠᱚᱢ ᱡᱳᱜᱟᱡᱳᱜᱽ ᱥᱩᱵᱤᱫᱷᱟ ᱢᱮᱱᱟᱜᱼᱟ, ᱵᱟ ᱚᱸᱰᱮ ᱥᱤᱠᱠᱷᱟ ᱨᱮᱱᱟᱜ ᱢᱟᱱᱮ ᱡᱷᱚᱛᱚ ᱨᱚᱠᱚᱢ ᱦᱟᱥᱯᱟᱛᱟᱞ ᱯᱷᱮᱥᱤᱞᱤᱴᱤ ᱵᱟ ᱟᱵᱚ ᱯᱚᱲᱟᱥᱩᱱᱟ ᱠᱷᱮᱛᱨᱮ ᱡᱟᱦᱟᱸ ᱠᱚ ᱯᱷᱮᱥᱤᱞᱤᱴᱤ ᱫᱚᱨᱠᱟᱨ ᱛᱟᱵᱚᱱ, ᱚᱱᱟ ᱠᱚ ᱡᱷᱚᱛᱚ ᱠᱤᱪᱷᱩ ᱡᱮᱢᱚᱱ ᱡᱟᱦᱟᱸ ᱠᱚᱨᱮ ᱢᱮᱱᱟᱜᱼᱟ, ᱚᱱᱟ ᱫᱚ ᱥᱚᱦᱚᱨ ᱵᱚᱱ ᱢᱮᱛᱟᱜ ᱠᱟᱱᱟ᱾ ᱡᱮᱢᱚᱱ ᱟᱵᱚ ᱡᱩᱫᱤ ᱞᱟᱹᱭ ᱫᱟᱲᱮᱭᱟᱜᱼᱟ ᱵᱚᱱ ᱡᱮ ᱠᱳᱞᱠᱟᱛᱟ ᱫᱚ ᱢᱚᱴᱟᱢᱩᱴᱤ ᱡᱷᱚᱛᱚ ᱠᱷᱚᱱ ᱵᱷᱟᱜᱮ ᱩᱱᱱᱚᱛᱚ ᱟᱵᱚᱣᱟᱜ ᱯᱚᱥᱪᱤᱢ ᱵᱚᱝᱜᱚ ᱨᱮᱱᱟᱜ ᱥᱚᱦᱚᱨ, ᱚᱱᱠᱟᱜᱮ᱾ ᱛᱟᱨᱯᱚᱨ ᱢᱮᱱᱫᱟᱭ ᱦᱚᱸᱜᱼᱚᱭ ᱥᱚᱦᱚᱨ ᱠᱚᱜᱮ ᱡᱟᱦᱟᱸ ᱨᱮᱱᱟᱜ ᱡᱚᱱᱚᱥᱚᱝᱠᱷᱟ ᱟᱵᱟᱨ ᱢᱮᱱᱫᱟᱭ 10 ᱞᱚᱠᱠᱷᱚ ᱵᱟ 1 ᱢᱤᱞᱤᱭᱚᱱᱮᱨ ᱚᱫᱷᱤᱠ, 10 ᱞᱚᱠᱠᱷᱚ ᱵᱮᱥᱤ ᱡᱟᱦᱟᱸ ᱨᱮ ᱡᱚᱱᱚᱥᱚᱝᱠᱷᱟ ᱧᱮᱞᱚᱜ ᱠᱟᱱᱟ, ᱚᱱᱟ ᱠᱚᱫᱚ ᱢᱚᱦᱟᱱᱚᱜᱚᱨ ᱵᱟ ᱢᱤᱞᱤᱭᱚᱱ ᱵᱚᱱ ᱢᱮᱛᱟᱜ ᱠᱟᱱᱟ᱾ ᱟᱨ ᱢᱮᱜᱟ ᱥᱤᱴᱤ ᱫᱚ ᱪᱮᱫ ᱠᱟᱱᱟ? ᱡᱮ ᱡᱟᱦᱟᱸ ᱥᱚᱦᱚᱨ ᱠᱚᱨᱮᱱᱟᱜ ᱡᱚᱱᱚᱥᱚᱝᱠᱷᱟ 50 ᱞᱚᱠᱠᱷᱚ ᱠᱷᱚᱱ ᱦᱚᱸ ᱵᱮᱥᱤ, ᱚᱱᱟ ᱡᱚᱱᱚᱥᱚᱝᱠᱷᱟ ᱵᱟ 1 ᱠᱳᱴᱤ, 50 ᱞᱚᱠᱠᱷᱚ ᱠᱷᱚᱱ ᱵᱮᱥᱤ ᱵᱟ 1 ᱠᱳᱴᱤ ᱠᱷᱚᱱ ᱦᱚᱸ ᱵᱮᱥᱤ ᱦᱩᱭ ᱫᱟᱲᱮᱭᱟᱜᱼᱟ, ᱡᱟᱦᱟᱸ ᱨᱮᱱᱟᱜ ᱡᱚᱱᱚᱥᱚᱝᱠᱷᱟ, ᱚᱱᱟ ᱫᱚ ᱢᱮᱜᱟ ᱥᱤᱴᱤ ᱵᱚᱱ ᱢᱮᱛᱟᱜ ᱠᱟᱱᱟ᱾ ᱡᱮᱢᱚᱱ ᱩᱫᱟᱦᱚᱨᱚᱱ ᱦᱤᱥᱟᱹᱵ ᱛᱮ ᱟᱵᱚ ᱧᱮᱞᱟᱵᱚᱱ ᱡᱮ ᱡᱟᱯᱟᱱ ᱨᱮᱱᱟᱜ ᱴᱳᱠᱤᱭᱳ, ᱢᱩᱢᱵᱟᱭ, ᱱᱚᱣᱟ ᱠᱚ᱾ ᱟᱨ ᱯᱳᱣᱨᱚᱯᱩᱧᱡᱚ ᱵᱟ ᱠᱚᱱᱟᱨᱵᱮᱥᱚᱱ, ᱱᱚᱣᱟ ᱫᱚ ᱪᱮᱫ ᱠᱟᱱᱟ? ᱱᱚᱣᱟ ᱠᱟᱛᱷᱟ ᱫᱚ ᱢᱮᱱᱫᱟᱭ ᱯᱨᱚᱛᱷᱚᱢ ᱵᱮᱵᱚᱦᱟᱨ ᱞᱮᱫᱟᱭ ᱯᱮᱴᱨᱤᱠ ᱜᱮᱰᱮᱥ᱾ ᱢᱮᱱᱫᱟᱭ ᱵᱟᱨᱭᱟ ᱵᱨᱤᱦᱚᱫᱟᱭᱚᱛᱚᱱ ᱱᱚᱜᱚᱨ ᱟᱨ ᱢᱚᱦᱟᱱᱚᱜᱚᱨ ᱡᱚᱠᱷᱚᱱ ᱮᱠᱚᱛᱨᱮ ᱚᱵᱚᱥᱛᱷᱟᱱ ᱫᱟᱭ, ᱚᱱᱟ ᱠᱚ ᱢᱮᱛᱟᱜ ᱠᱟᱱᱟ ᱯᱳᱣᱨᱚᱯᱩᱧᱡᱚ᱾ ᱟᱨ ᱯᱳᱣᱨᱚ ᱢᱚᱦᱟᱯᱩᱧᱡᱚ ᱫᱚ ᱪᱮᱫ ᱠᱟᱱᱟ? ᱯᱳᱣᱨᱚ ᱢᱚᱦᱟᱯᱩᱧᱡᱚ ᱫᱚ ᱦᱩᱭᱩᱜ ᱠᱟᱱᱟ ᱵᱨᱤᱦᱚᱛ ᱟᱠᱨᱤᱛᱤ ᱨᱮᱱᱟᱜ, ᱚᱨᱛᱷᱟᱛ ᱦᱚᱸᱜᱼᱚᱭ ᱡᱮ ᱯᱳᱣᱨᱚᱯᱩᱧᱡᱚ ᱡᱟᱦᱟᱸ ᱵᱚᱱ ᱞᱟᱹᱭ ᱠᱮᱫᱟ, ᱚᱱᱟᱜᱮ ᱵᱨᱤᱦᱚᱛ ᱟᱠᱨᱤᱛᱤ ᱨᱮᱱᱟᱜ ᱡᱟᱦᱟᱸ, ᱚᱱᱟ ᱠᱚᱜᱮ ᱯᱳᱣᱨᱚ ᱢᱚᱦᱟᱯᱩᱧᱡᱚ ᱠᱚ ᱢᱮᱱᱫᱟ᱾ ᱟᱨ ᱱᱮᱠᱨᱳᱯᱚᱞᱤᱥ ᱫᱚ ᱢᱨᱤᱛᱚ ᱥᱚᱦᱚᱨ, ᱡᱟᱨ ᱚᱛᱤᱛ ᱥᱚᱦᱚᱨᱮᱨ ᱪᱤᱦᱱᱚ ᱵᱚᱨᱛᱚᱢᱟᱱ᱾ ᱢᱮᱱᱫᱟᱭ ᱡᱟᱦᱟᱸ ᱨᱮᱫᱚ ᱥᱮᱨᱚᱠᱚᱢ ᱠᱳᱱᱳ ᱵᱚᱥᱚᱛᱤ ᱵᱟᱹᱱᱩᱜᱼᱟ, ᱟᱜᱮ ᱦᱚᱭᱛᱳ ᱛᱟᱦᱮᱸ ᱠᱟᱱᱟ, ᱠᱤᱱᱛᱩ ᱱᱤᱛᱚᱜ ᱫᱚ ᱚᱸᱰᱮ ᱥᱮᱨᱚᱠᱚᱢ ᱠᱳᱱᱳ ᱢᱟᱱᱮ ᱩᱱᱱᱚᱛᱚ ᱵᱟ ᱤᱭᱟᱹ ᱵᱟᱝ ᱧᱮᱞᱚᱜ ᱠᱟᱱᱟ, ᱚᱱᱟ ᱠᱚᱫᱚ ᱱᱮᱠᱨᱳᱯᱚᱞᱤᱥ ᱠᱚ ᱢᱮᱛᱟᱜ ᱠᱟᱱᱟ᱾ ᱟᱨ ᱟᱨᱵᱟᱱ ᱫᱚ ᱪᱮᱫ ᱠᱟᱱᱟ? ᱢᱮᱱᱫᱟᱭ ᱨᱩᱨᱟᱞ, ᱚᱨᱛᱷᱟᱛ ᱜᱨᱟᱢᱢᱚ, ᱟᱨ ᱟᱨᱵᱟᱱ ᱢᱟᱱᱮ ᱥᱚᱦᱩᱨᱮ, ᱚᱨᱛᱷᱟᱛ ᱜᱨᱟᱢ ᱟᱨ ᱥᱚᱦᱚᱨ ᱢᱚᱫᱽᱫᱷᱚᱵᱚᱨᱛᱤ ᱡᱟᱦᱟᱸ ᱠᱚ ᱚᱧᱪᱚᱞ, ᱡᱮ ᱵᱟᱱᱟᱨ ᱨᱮᱱᱟᱜ ᱵᱳᱭᱥᱤᱥᱴᱚ ᱜᱮ ᱚᱸᱰᱮ ᱫᱚ ᱵᱚᱨᱛᱚᱢᱟᱱ ᱢᱮᱱᱟᱜᱼᱟ᱾ ᱡᱮ ᱜᱨᱟᱢ ᱨᱮᱱᱟᱜ ᱡᱟᱦᱟᱸ, ᱟᱛᱳ ᱚᱲᱟᱜ ᱨᱮᱱᱟᱜ ᱡᱟᱦᱟᱸ ᱵᱳᱭᱥᱤᱥᱴᱚ, ᱚᱱᱟ ᱦᱚᱸ ᱧᱮᱞᱚᱜ ᱠᱟᱱᱟ, ᱟᱵᱟᱨ ᱥᱚᱦᱚᱨ ᱠᱚᱨᱮᱱᱟᱜ ᱡᱟᱦᱟᱸ ᱵᱳᱭᱥᱤᱥᱴᱚ, ᱚᱱᱟ ᱦᱚᱸ ᱧᱮᱞᱚᱜ ᱠᱟᱱᱟ᱾ ᱚᱱᱟ ᱠᱚᱫᱚ ᱠᱚ ᱢᱮᱛᱟᱜ ᱠᱟᱱᱟ ᱟᱨᱵᱟᱱ ᱮᱨᱤᱭᱟ᱾ ᱟᱨ ᱫᱚᱭᱛᱚ ᱱᱚᱜᱚᱨ, ᱱᱚᱣᱟ ᱫᱚ ᱪᱮᱫ ᱠᱟᱱᱟ? ᱡᱮ ᱢᱮᱱᱫᱟᱭ ᱵᱟᱨᱭᱟ ᱱᱤᱠᱚᱴᱚᱵᱚᱨᱛᱤ ᱱᱚᱜᱚᱨ ᱡᱚᱠᱷᱚᱱ ᱯᱟᱥᱟᱯᱟᱥᱤ ᱚᱵᱚᱥᱛᱷᱟᱱ ᱫᱟᱭ, ᱚᱱᱟᱜᱮ ᱫᱚᱭᱛᱚ ᱱᱚᱜᱚᱨ ᱠᱚ ᱢᱮᱛᱟᱜ ᱠᱟᱱᱟ᱾ ᱡᱮᱢᱚᱱ ᱦᱟᱣᱲᱟ, ᱠᱳᱞᱠᱟᱛᱟ, ᱦᱟᱭᱫᱨᱟᱵᱟᱫᱽ, ᱥᱮᱠᱮᱱᱫᱨᱟᱵᱟᱫᱽ, ᱪᱮᱱᱱᱟᱭ, ᱢᱩᱢᱵᱟᱭ, ᱱᱚᱣᱟ ᱠᱚ᱾ ᱵᱷᱟᱨᱚᱛ ᱨᱮᱱᱟᱜ ᱡᱚᱱᱚᱜᱷᱚᱱᱚᱛᱛᱚ, ᱯᱚᱯᱩᱞᱮᱥᱚᱱ ᱰᱮᱱᱥᱤᱴᱤ᱾ ᱯᱚᱯᱩᱞᱮᱥᱚᱱ ᱰᱮᱱᱥᱤᱴᱤ ᱵᱟ ᱵᱷᱟᱨᱚᱛ ᱨᱮᱱᱟᱜ ᱡᱚᱱᱚᱜᱷᱚᱱᱚᱛᱛᱚ, ᱱᱚᱣᱟ ᱫᱚ ᱪᱮᱫ ᱠᱟᱱᱟ? ᱢᱮᱱᱫᱟᱭ ᱡᱮ ᱠᱳᱱᱳ ᱫᱤᱥᱚᱢ ᱵᱟ ᱚᱧᱪᱚᱞ ᱨᱮ ᱯᱨᱚᱛᱤ ᱵᱚᱨᱜᱚ ᱠᱤᱢᱤ ᱨᱮ ᱛᱤᱱᱟᱹᱜ ᱜᱟᱱ ᱦᱚᱲ ᱵᱟᱥ ᱫᱟᱠᱚ, ᱚᱱᱟᱜᱮ ᱡᱚᱱᱚᱜᱷᱚᱱᱚᱛᱛᱚ ᱵᱚᱱ ᱢᱮᱱᱫᱟ᱾ ᱚᱨᱛᱷᱟᱛ ᱡᱩᱫᱤ ᱟᱵᱚ ᱧᱮᱞᱟᱵᱚᱱ, ᱡᱚᱱᱚᱵᱚᱥᱚᱛᱤ ᱨᱮᱱᱟᱜ ᱜᱷᱚᱱᱚᱛᱛᱚ ᱥᱚᱢᱟᱱ ᱫᱚ ᱦᱩᱭᱩᱜ ᱠᱟᱱᱟ ᱢᱳᱴ ᱡᱚᱱᱚᱥᱚᱝᱠᱷᱟ ᱟᱨ ᱢᱳᱴ ᱟᱭᱚᱛᱚᱱ᱾ ᱚᱱᱟ ᱢᱟᱱᱮ ᱚᱸᱰᱮ ᱛᱤᱱᱟᱹᱜ ᱟᱭᱚᱛᱚᱱ ᱢᱮᱱᱟᱜᱼᱟ, ᱚᱨᱛᱷᱟᱛ ᱚᱱᱟ ᱡᱟᱭᱜᱟᱴᱟ ᱛᱤᱱᱟᱹᱜ, ᱟᱨ ᱚᱸᱰᱮ ᱛᱤᱱᱟᱹᱜ ᱜᱟᱱ ᱦᱚᱲ ᱵᱚᱥᱚᱵᱟᱥ ᱫᱟᱠᱚ, ᱚᱱᱟᱜᱮ ᱦᱩᱭᱩᱜ ᱠᱟᱱᱟ ᱡᱚᱱᱚᱵᱚᱥᱚᱛᱤ ᱨᱮᱱᱟᱜ ᱜᱷᱚᱱᱚᱛᱛᱚ ᱵᱟ ᱡᱚᱱᱚᱜᱷᱚᱱᱚᱛᱛᱚ ᱡᱟᱦᱟᱸ ᱵᱚᱱ ᱢᱮᱱ᱾ ᱠᱤᱱᱛᱩ ᱱᱚᱣᱟ ᱠᱚᱨᱳᱱᱟ ᱡᱚᱱᱱᱚ 2000, ᱟᱵᱚ ᱧᱮᱞᱟᱵᱚᱱ ᱡᱮ 31 ᱥᱟᱞ ᱨᱮ ᱱᱚᱣᱟ ᱡᱚᱱᱚᱜᱚᱱᱚᱱᱟ ᱟᱵᱟᱨ ᱦᱚᱭᱛᱳ ᱦᱩᱭᱩᱜᱼᱟ᱾ ᱟᱨ ᱩᱱ ᱥᱚᱢᱚᱭ ᱵᱷᱟᱨᱚᱛ ᱨᱮ ᱯᱨᱟᱭ 10 ᱞᱚᱠᱷᱚ ᱨᱮᱱᱟᱜ ᱦᱤᱥᱟᱹᱵ, ᱚᱱᱟ ᱚᱱᱩᱡᱟᱭᱤ ᱢᱮᱱᱫᱟᱭ ᱡᱮ ᱩᱱ ᱥᱚᱢᱚᱭ 2011 ᱥᱟᱞ ᱨᱮᱱᱟᱜ ᱡᱚᱱᱚᱜᱚᱱᱚᱱᱟ ᱚᱱᱩᱡᱟᱭᱤ ᱡᱩᱫᱤ ᱟᱵᱚ ᱵᱚᱱ ᱧᱮᱞᱟ ᱡᱮ ᱜᱚᱲ ᱡᱚᱱᱚᱜᱚᱱ 300 ᱡᱚᱱ᱾ ᱱᱚᱣᱟ ᱵᱷᱟᱨᱚᱛ ᱫᱚ ᱢᱚᱬᱮ ᱜᱚᱴᱮᱡ ᱚᱧᱪᱚᱞ ᱛᱮᱠᱚ ᱵᱤᱵᱷᱚᱠᱛᱚᱭᱮᱫᱟ᱾ 1 ᱱᱟᱢᱵᱟᱨ ᱦᱩᱭᱩᱜ ᱠᱟᱱᱟ ᱚᱛᱛᱚᱱᱛᱚ ᱜᱷᱚᱱᱚᱵᱚᱥᱚᱛᱤ ᱡᱩᱠᱛᱚ ᱚᱧᱪᱚᱞ, ᱡᱟᱦᱟᱸ ᱨᱮ ᱢᱮᱱᱫᱟᱭ ᱯᱨᱚᱛᱤ ᱵᱚᱨᱜᱚ ᱠᱤᱢᱤ ᱨᱮ 500 ᱠᱷᱚᱱ ᱦᱚᱸ ᱵᱮᱥᱤ ᱡᱚᱱᱚᱥᱚᱝᱠᱷᱟ ᱵᱚᱥᱚᱵᱟᱥ ᱫᱟᱠᱚ᱾ ᱛᱟᱨᱯᱚᱨ ᱱᱚᱰᱮ 2 ᱱᱟᱢᱵᱟᱨ ᱨᱮ ᱢᱮᱱᱟᱜ ᱛᱟᱵᱚᱱᱟ ᱚᱫᱷᱤᱠ ᱜᱷᱚᱱᱚᱵᱚᱥᱚᱛᱤ ᱡᱩᱠᱛᱚ ᱚᱧᱪᱚᱞ, ᱡᱟᱦᱟᱸ ᱫᱚ ᱯᱨᱚᱛᱤ ᱵᱚᱨᱜᱚ ᱠᱤᱢᱤ ᱨᱮ 201 ᱠᱷᱚᱱ 500 ᱡᱚᱱ ᱵᱚᱥᱚᱵᱟᱥ ᱫᱟᱠᱚ᱾ ᱛᱟᱨᱯᱚᱨ ᱢᱚᱫᱽᱫᱷᱚᱢ ᱵᱚᱥᱚᱛᱤ ᱡᱩᱠᱛᱚ ᱚᱧᱪᱚᱞ, ᱡᱟᱦᱟᱸ ᱨᱮ ᱯᱨᱚᱛᱤ ᱵᱚᱨᱜᱚ ᱠᱤᱢᱤ ᱨᱮ 101 ᱠᱷᱚᱱ 200 ᱡᱚᱱ᱾ ᱛᱟᱨᱯᱚᱨ ᱵᱤᱨᱚᱞ ᱵᱚᱥᱚᱛᱤ ᱡᱩᱠᱛᱚ ᱚᱧᱪᱚᱞ 4 ᱱᱟᱢᱵᱟᱨ ᱨᱮ, ᱡᱟᱦᱟᱸ ᱨᱮᱫᱚ 50 ᱠᱷᱚᱱ 100 ᱡᱚᱱ ᱵᱚᱥᱚᱵᱟᱥᱮᱫ ᱛᱟᱵᱚᱱᱟ ᱠᱚ᱾ ᱟᱨ ᱚᱛᱤ ᱵᱤᱨᱚᱞ, ᱚᱨᱛᱷᱟᱛ ᱡᱟᱦᱟᱸ ᱨᱮ ᱠᱷᱩᱵ ᱠᱚᱢ, ᱯᱨᱚᱛᱤ ᱵᱚᱨᱜᱚ ᱠᱤᱢᱤ ᱨᱮ 50 ᱡᱚᱱ ᱢᱚᱛᱚ ᱵᱟ ᱚᱱᱟ ᱠᱷᱚᱱ ᱦᱚᱸ ᱠᱚᱢ᱾ ᱱᱤᱛᱚᱜ ᱫᱚ ᱟᱵᱚ ᱧᱮᱞᱟ ᱡᱟᱦᱟᱸ ᱠᱮᱫᱟ ᱚᱧᱪᱚᱞ ᱨᱮ 500 ᱡᱚᱱ ᱦᱚᱲ ᱠᱚ ᱵᱚᱥᱚᱵᱟᱥ ᱮᱫᱟ᱾ ᱚᱧᱪᱚᱞ ᱪᱚᱱᱰᱤᱜᱚᱲ, ᱞᱚᱠᱷᱚᱫᱤᱯ, ᱡᱟᱦᱟᱸ ᱚᱱᱛᱚ ᱢᱮᱱᱫᱟᱭ ᱡᱮ ᱱᱚᱣᱟ ᱠᱚᱨᱮ ᱫᱚ ᱪᱮᱫ ᱠᱨᱤᱥᱤ, ᱥᱤᱞᱯᱚ, ᱵᱮᱵᱥᱟ নগরায়ন জন্যে ᱱᱚᱰᱮ ᱫᱚ ᱚᱛᱛᱚᱱᱛᱚ ᱜᱩᱨᱩᱛᱛᱚᱯᱩᱨᱱᱚ᱾ ᱫᱤᱞᱞᱤ, ᱪᱚᱱᱰᱤᱜᱚᱲ, ᱨᱟᱡᱽᱫᱷᱟᱱᱤ ᱥᱚᱦᱚᱨ ᱡᱟᱦᱟᱸ ᱠᱚ᱾ ᱛᱟᱨᱯᱚᱨᱮ ᱢᱮᱱᱫᱟᱭ ᱡᱮ ᱚᱨᱛᱷᱚᱱᱳᱭᱛᱤᱠ ᱠᱨᱤᱭᱟᱠᱚᱞᱟᱯ, ᱚᱨᱛᱷᱟᱛ ᱱᱚᱰᱮ ᱫᱚ ᱡᱷᱚᱛᱚ ᱨᱚᱠᱚᱢ ᱥᱩᱡᱳᱜᱽ ᱥᱩᱵᱤᱫᱷᱟ ᱜᱮ ᱡᱷᱚᱛᱚ ᱠᱷᱚᱱ ᱡᱟᱹᱥᱛᱤ ᱢᱮᱱᱟᱜᱼᱟ᱾ ᱚᱱᱟ ᱠᱟᱨᱚᱱ ᱛᱮ ᱱᱚᱰᱮ ᱜᱮ ᱧᱮᱞᱚᱜ ᱠᱟᱱᱟ ᱡᱷᱚᱛᱚ ᱠᱷᱚᱱ ᱵᱮᱥᱤ ᱡᱚᱱᱚᱥᱚᱝᱠᱷᱟ ᱵᱚᱥᱚᱵᱟᱥ ᱫᱟᱠᱚ᱾ ᱛᱟᱨᱯᱚᱨ 2 ᱱᱟᱢᱵᱟᱨ ᱨᱮ ᱜᱷᱚᱱᱚᱵᱚᱥᱚᱛᱤᱯᱩᱨᱱᱚ ᱚᱧᱪᱚᱞ, ᱡᱟᱦᱟᱸ ᱨᱮᱫᱚ ᱯᱨᱚᱛᱤ ᱵᱚᱨᱜᱚ ᱠᱤᱢᱤ ᱨᱮ 201 ᱠᱷᱚᱱ 500 ᱡᱷᱟᱲᱠᱷᱚᱸᱰ, ᱛᱨᱤᱯᱩᱨᱟ, ᱢᱚᱦᱟᱨᱟᱥᱴᱨᱚ, ᱚᱱᱫᱷᱨᱚᱯᱨᱚᱫᱮᱥ, ᱠᱚᱨᱱᱟᱴᱚᱠ, ᱜᱩᱡᱽᱨᱟᱴ, ᱩᱲᱤᱥᱥᱟ, ᱮᱪᱷᱟᱲᱟ ᱡᱟᱦᱟᱸ ᱠᱮᱱᱫᱨᱚ ᱥᱟᱥᱤᱛ ᱚᱧᱪᱚᱞ ᱢᱮᱱᱟᱜ ᱛᱟᱵᱚᱱᱟ, ᱫᱟᱫᱨᱟ ᱱᱚᱜᱚᱨ ᱦᱟᱵᱷᱮᱞᱤ ᱠᱟᱱᱟ᱾ ᱱᱚᱰᱮ ᱜᱩᱡᱽᱨᱟᱴ, ᱢᱚᱦᱟᱨᱟᱥᱴᱨᱚ ᱨᱮ ᱵᱤᱵᱷᱤᱱᱱᱚ ᱨᱚᱠᱚᱢ ᱵᱚᱥᱛᱨᱚ ᱥᱤᱞᱯᱚ, ᱨᱟᱥᱟᱭᱚᱱᱤᱠ ᱥᱤᱞᱯᱚ, ᱯᱮᱴᱨᱳ ᱨᱟᱥᱟᱭᱚᱱ ᱥᱤᱞᱯᱚ, ᱤᱧᱡᱤᱱᱤᱭᱟᱨᱤᱝ ᱥᱤᱞᱯᱚ, ᱱᱚᱣᱟ ᱠᱚ ᱢᱮᱱᱟᱜᱼᱟ᱾ ᱯᱟᱧᱡᱟᱵᱽ, ᱦᱚᱨᱤᱭᱟᱱᱟ, ᱚᱱᱫᱷᱨᱚᱯᱨᱚᱫᱮᱥ, ᱱᱚᱣᱟ ᱠᱚ ᱨᱟᱡᱽᱡᱚ ᱠᱚᱫᱚ ᱠᱨᱤᱥᱤᱡ ᱥᱚᱢᱯᱚᱫ ᱩᱛᱯᱟᱫᱚᱱ, ᱚᱨᱛᱷᱟᱛ ᱯᱟᱧᱡᱟᱵᱽ ᱨᱮ ᱟᱵᱚ ᱵᱟᱰᱟᱭᱟᱵᱚᱱ, ᱯᱟᱧᱡᱟᱵᱽ, ᱦᱚᱨᱤᱭᱟᱱᱟ, ᱱᱚᱣᱟ ᱠᱚᱨᱮ ᱡᱮ ᱪᱟᱥ ᱵᱷᱟᱞᱮ ᱦᱩᱭᱩᱜᱼᱟ᱾ ᱚᱱᱟ ᱠᱚ ᱡᱚᱱᱱᱮ ᱱᱚᱰᱮ ᱫᱚ ᱢᱮᱱᱫᱟᱭ ᱡᱮ ᱯᱨᱚᱛᱤ ᱵᱚᱨᱜᱚ ᱠᱤᱢᱤ ᱨᱮ 201 ᱠᱷᱚᱱ 500 ᱡᱚᱱ ᱠᱟᱛᱮ ᱵᱚᱥᱚᱵᱟᱥ ᱫᱟᱠᱚ᱾ ᱛᱟᱨᱯᱚᱨ 3 ᱱᱟᱢᱵᱟᱨ ᱨᱮ ᱢᱮᱱᱟᱜ ᱛᱟᱵᱚᱱᱟ ᱢᱚᱫᱽᱫᱷᱚᱢ ᱵᱚᱥᱚᱛᱤ ᱡᱩᱠᱛᱚ ᱚᱧᱪᱚᱞ, ᱡᱟᱦᱟᱸ ᱨᱮ ᱯᱨᱚᱛᱤ ᱵᱚᱨᱜᱚ ᱠᱤᱢᱤ ᱨᱮ 101 ᱠᱷᱚᱱ 200 ᱡᱚᱱ ᱦᱚᱲ ᱵᱚᱥᱚᱵᱟᱥ ᱫᱟᱠᱚ᱾ ᱱᱚᱣᱟ ᱠᱚᱫᱚ ᱦᱩᱭᱩᱜ ᱠᱟᱱ ᱛᱟᱵᱚᱱᱟ ᱢᱚᱫᱽᱫᱷᱚᱢ ᱡᱚᱱᱚᱵᱚᱥᱚᱛᱤ ᱡᱩᱠᱛᱚ ᱚᱧᱪᱚᱞ᱾ ᱚᱠᱟ ᱠᱚᱨᱮ ᱱᱚᱣᱟ ᱫᱚ ᱧᱮᱞᱚᱜ ᱠᱟᱱᱟ ᱢᱚᱫᱽᱫᱷᱚᱢ ᱡᱚᱱᱚᱵᱚᱥᱚᱛᱤ ᱡᱩᱠᱛᱚ ᱚᱧᱪᱚᱞ? ᱚᱱᱟ ᱫᱚ ᱦᱩᱭᱩᱜ ᱠᱟᱱ ᱛᱟᱵᱚᱱᱟ ᱢᱚᱫᱽᱫᱷᱚᱯᱨᱚᱫᱮᱥ, ᱪᱷᱚᱛᱛᱨᱤᱥᱜᱚᱲ, ᱦᱤᱢᱟᱪᱚᱞ ᱯᱨᱚᱫᱮᱥ, ᱨᱟᱡᱚᱥᱛᱷᱟᱱ, ᱩᱛᱛᱚᱨᱟᱧᱪᱚᱞ, ᱢᱮᱜᱷᱟᱞᱚᱭ, ᱢᱚᱱᱤᱯᱩᱨ, ᱱᱟᱜᱟᱞᱮᱱᱰ, ᱱᱚᱣᱟ ᱠᱚᱨᱮ᱾ ᱪᱮᱫ ᱠᱟᱨᱚᱱ ᱱᱚᱣᱟ, ᱢᱟᱱᱮ ᱱᱚᱰᱮ ᱡᱮ ᱢᱚᱫᱽᱫᱷᱚᱢ ᱵᱚᱥᱚᱛᱤᱯᱩᱨᱱᱚ ᱚᱧᱪᱚᱞ ᱦᱩᱭ ᱠᱟᱱᱟ, ᱪᱮᱫ ᱠᱟᱨᱚᱱ? ᱱᱚᱰᱮ ᱢᱮᱱᱫᱟᱭ ᱨᱟᱡᱚᱥᱛᱷᱟᱱ ᱨᱮᱱᱟᱜ ᱡᱚᱞᱚᱵᱟᱭᱩ, ᱢᱮᱱᱫᱟᱭ ᱡᱮ ᱨᱟᱡᱚᱥᱛᱷᱟᱱ ᱨᱮᱱᱟᱜ ᱡᱚᱞᱚᱵᱟᱭᱩ ᱥᱩᱫᱽᱫᱷᱚ ᱟᱨ ᱪᱚᱨᱚᱢ ᱵᱷᱟᱵᱟᱯᱚᱱᱱᱚ᱾ ᱢᱮᱜᱷᱟᱞᱚᱭ, ᱢᱚᱱᱤᱯᱩᱨ, ᱱᱟᱜᱟᱞᱮᱱᱰ, ᱱᱚᱣᱟ ᱫᱚ ᱢᱮᱱᱫᱟᱭ ᱵᱚᱱᱫᱷᱩᱨ ᱯᱟᱨᱵᱚᱛᱛᱚ ᱵᱷᱩᱢᱤ ᱨᱮᱱᱟᱜ ᱩᱯᱚᱥᱛᱷᱤᱛᱤ, ᱠᱨᱤᱥᱤ ᱡᱟᱦᱟᱸ ᱨᱮ ᱛᱟᱨᱯᱚᱨᱮ ᱵᱤᱨᱚᱞ ᱵᱚᱥᱚᱛᱤ ᱡᱩᱠᱛᱚ ᱚᱧᱪᱚᱞ, 4 ᱱᱟᱢᱵᱟᱨ ᱨᱮ ᱡᱩᱫᱤ ᱟᱵᱚ ᱧᱮᱞᱟᱵᱚᱱ, ᱱᱚᱰᱮ ᱫᱚ 51 ᱠᱷᱚᱱ 100 ᱡᱚᱱ ᱦᱚᱲ ᱵᱚᱥᱚᱵᱟᱥ ᱫᱟᱠᱚ᱾ ᱱᱚᱣᱟ ᱵᱚᱥᱚᱛᱤ ᱡᱩᱠᱛᱚ ᱚᱧᱪᱚᱞ ᱠᱚᱫᱚ ᱦᱩᱭᱩᱜ ᱠᱟᱱᱟ ᱡᱚᱢᱢᱩ ᱠᱟᱥᱢᱤᱨ, ᱥᱤᱠᱤᱢ᱾ ᱠᱟᱨᱚᱱ ᱫᱚ ᱦᱩᱭᱩᱜ ᱠᱟᱱᱟ ᱡᱚᱢᱢᱩ ᱠᱟᱥᱢᱤᱨ ᱟᱨ ᱥᱤᱠᱤᱢ, ᱱᱚᱰᱮ ᱫᱚ ᱢᱮᱱᱫᱟᱭ ᱚᱱᱩᱨᱵᱚᱨ ᱦᱟᱥᱟ ᱟᱨ ᱯᱟᱨᱵᱚᱛᱛᱚ ᱵᱷᱩᱢᱤ, ᱚᱨᱛᱷᱟᱛ ᱯᱟᱨᱵᱚᱛᱛᱚ ᱴᱟᱭᱤᱯ᱾ ᱟᱨ ᱢᱩᱞ ᱫᱚ ᱚᱧᱪᱚᱞ, ᱵᱷᱟᱨᱚᱛ ᱨᱮᱱᱟᱜ ᱡᱟᱦᱟᱸ ᱚᱧᱪᱚᱞ ᱠᱚᱨᱮ ᱢᱮᱱᱫᱟᱭ 50 ᱡᱚᱱ ᱠᱷᱚᱱ ᱦᱚᱸ ᱯᱨᱚᱛᱤ ᱵᱚᱨᱜᱚ ᱠᱤᱢᱤ ᱨᱮ ᱡᱩᱫᱤ ᱟᱵᱚ ᱧᱮᱞᱟᱵᱚᱱ ᱡᱮ ᱚᱸᱰᱮ ᱫᱚ 50 ᱡᱚᱱ ᱠᱷᱚᱱ ᱦᱚᱸ ᱠᱚᱢ ᱦᱚᱲ ᱵᱚᱥᱚᱵᱟᱥ ᱫᱟᱠᱚ, ᱚᱱᱟ ᱡᱟᱭᱜᱟ ᱠᱚᱫᱚ ᱦᱩᱭᱩᱜ ᱠᱟᱱᱟ ᱚᱨᱩᱱᱟᱪᱚᱞ ᱯᱨᱚᱫᱮᱥ, ᱢᱤᱡᱳᱨᱟᱢ, ᱟᱱᱫᱟᱢᱟᱱ ᱱᱤᱠᱳᱵᱚᱨ ᱫᱤᱯᱯᱩᱧᱡᱚ᱾ ᱠᱟᱨᱚᱱ ᱫᱚ ᱦᱩᱭᱩᱜ ᱠᱟᱱᱟ ᱵᱚᱱᱫᱷᱩᱨ ᱯᱟᱨᱵᱚᱛᱛᱚ ᱚᱧᱪᱚᱞ, ᱚᱸᱰᱮ ᱫᱚ ᱯᱟᱨᱵᱚᱛᱛᱚ ᱮᱞᱟᱠᱟ ᱠᱟᱱᱟ᱾ ᱠᱨᱤᱥᱤ ᱥᱤᱞᱯᱚ ᱵᱟᱱᱟᱨ ᱨᱮᱜᱮ ᱠᱳᱱᱳ ᱢᱟᱱᱮ ᱩᱱᱱᱚᱛᱤ ᱵᱟᱹᱱᱩᱜᱼᱟ, ᱚᱨᱛᱷᱟᱛ ᱠᱨᱤᱥᱤ ᱥᱤᱞᱯᱚ ᱵᱟᱱᱟᱨ ᱠᱷᱮᱛᱨᱚ ᱜᱮ ᱚᱸᱰᱮ ᱫᱚ ᱚᱱᱚᱜᱨᱚᱥᱚᱨᱚᱛᱟ, ᱚᱨᱛᱷᱟᱛ ᱚᱸᱰᱮ ᱥᱮᱨᱚᱠᱚᱢ ᱵᱷᱟᱵᱮ ᱠᱨᱤᱥᱤ ᱨᱮᱱᱟᱜ ᱯᱨᱚᱵᱷᱟᱵᱽ ᱦᱚᱸ ᱵᱟᱝ ᱧᱮᱞᱚᱜᱼᱟ, ᱥᱤᱞᱯᱚ ᱠᱚᱦᱚᱸ, ᱥᱤᱞᱯᱚ ᱡᱟᱦᱟᱸ ᱡᱮᱢᱚᱱ ᱵᱨᱤᱦᱚᱫᱟᱭᱚᱛᱚᱱ ᱥᱤᱞᱯᱚ ᱵᱟ ᱟᱨᱚ ᱵᱤᱵᱷᱤᱱᱱᱚ ᱨᱚᱠᱚᱢ ᱡᱮᱢᱚᱱ ᱵᱚᱥᱛᱨᱚ ᱵᱚᱭᱚᱱ, ᱤᱧᱡᱤᱱᱤᱭᱟᱨᱤᱝ ᱥᱤᱞᱯᱚ, ᱱᱚᱣᱟ ᱠᱚᱫᱚ ᱵᱟᱹᱱᱩᱜᱼᱟ᱾ ᱛᱟᱨᱯᱚᱨᱮ ᱢᱚᱫᱽᱫᱷᱚᱵᱷᱟᱜᱮᱨ ᱜᱩᱨᱩᱛᱛᱚᱯᱩᱨᱱᱚ ᱚᱧᱪᱚᱞ ᱠᱷᱚᱱ ᱚᱫᱷᱤᱠ ᱫᱩᱨᱚᱛᱛᱚ, ᱚᱨᱛᱷᱟᱛ ᱱᱚᱣᱟ ᱡᱟᱦᱟᱸ ᱠᱚᱨᱮ ᱡᱳᱜᱟᱡᱳᱜᱽ ᱵᱮᱵᱚᱥᱛᱷᱟ ᱵᱷᱟᱜᱮ, ᱚᱸᱰᱮ ᱠᱷᱚᱱ ᱫᱚ ᱟᱹᱰᱤ ᱰᱤᱥᱴᱮᱱᱥ ᱢᱮᱱᱫᱟᱭ᱾ ᱛᱟᱨᱯᱚᱨ ᱱᱚᱰᱮ ᱡᱩᱫᱤ ᱧᱮᱞᱟᱵᱚᱱ, ᱥᱚᱨᱵᱟᱫᱷᱤᱠ ᱡᱚᱱᱚᱥᱚᱝᱠᱷᱟ ᱨᱟᱡᱽᱡᱚ ᱫᱚ ᱦᱩᱭᱩᱜ ᱠᱟᱱ ᱛᱟᱵᱚᱱᱟᱭ, ᱡᱚᱱᱚᱥᱚᱝᱠᱷᱟ ᱫᱤᱠ ᱫᱤᱭᱮ ᱡᱩᱫᱤ ᱟᱵᱚ ᱧᱮᱞᱟᱵᱚᱱ, ᱡᱷᱚᱛᱚ ᱠᱷᱚᱱ ᱵᱮᱥᱤ ᱡᱚᱱᱚᱥᱚᱝᱠᱷᱟ ᱢᱮᱱᱟᱜᱼᱟ ᱩᱛᱛᱚᱨ ᱯᱨᱚᱫᱮᱥ ᱨᱮ, ᱛᱟᱨᱯᱚᱨᱮ ᱢᱚᱦᱟᱨᱟᱥᱴᱨᱚ, ᱛᱟᱨᱯᱚᱨᱮ ᱫᱚ ᱵᱤᱦᱟᱨ, ᱛᱟᱨᱯᱚᱨᱮ ᱫᱚ ᱯᱚᱥᱪᱤᱢ ᱵᱚᱝᱜᱚ᱾ ᱛᱟᱨᱯᱚᱨᱮ ᱡᱷᱚᱛᱚ ᱠᱷᱚᱱ ᱠᱚᱢ ᱡᱚᱱᱚᱥᱚᱝᱠᱷᱟ ᱨᱟᱡᱽᱡᱚ ᱫᱚ ᱦᱩᱭᱩᱜ ᱠᱟᱱ ᱛᱟᱵᱚᱱᱟ ᱡᱚᱢᱢᱩ ᱠᱟᱥᱢᱤᱨ, ᱡᱟᱦᱟᱸ ᱨᱮᱫᱚ ᱡᱚᱱᱚᱥᱚᱝᱠᱷᱟ ᱡᱷᱚᱛᱚ ᱠᱷᱚᱱ ᱠᱚᱢ᱾ ᱛᱟᱨᱯᱚᱨᱮ ᱫᱚ ᱢᱮᱱᱟᱜ ᱛᱟᱵᱚᱱᱟ ᱚᱨᱩᱱᱟᱪᱚᱞ ᱯᱨᱚᱫᱮᱥ, ᱛᱟᱨᱯᱚᱨᱮ ᱩᱛᱛᱚᱨᱟᱠᱷᱚᱱᱰ᱾ ᱛᱟᱨᱯᱚᱨᱮ ᱱᱚᱰᱮ ᱢᱮᱱᱫᱟᱭ ᱡᱮ ᱟᱵᱚ ᱵᱷᱟᱨᱚᱛ ᱨᱮ ᱡᱟᱦᱟᱸ ᱡᱚᱱᱚᱥᱚᱝᱠᱷᱟ ᱢᱮᱱᱟᱜᱼᱟ, ᱚᱱᱟ ᱨᱮᱱᱟᱜ 76% ᱢᱮᱱᱫᱟᱭ ᱱᱚᱣᱟ 10ᱴᱤ ᱨᱟᱡᱽᱡᱚ ᱢᱚᱫᱽᱫᱷᱮ, 76% ᱡᱚᱱᱚᱥᱚᱝᱠᱷᱟ ᱱᱚᱣᱟ 10ᱴᱤ ᱨᱟᱡᱽᱡᱚ ᱢᱚᱫᱽᱫᱷᱮ ᱢᱮᱱᱟᱜ ᱠᱚᱣᱟ᱾ ᱚᱱᱟ 10ᱴᱤ ᱨᱟᱡᱽᱡᱚ ᱫᱚ ᱚᱠᱟ ᱠᱚ ᱠᱟᱱᱟ? ᱢᱚᱦᱟᱨᱟᱥᱴᱨᱚ, ᱛᱟᱢᱤᱞᱱᱟᱰᱩ, ᱠᱚᱨᱱᱟᱴᱚᱠ, ᱯᱚᱥᱪᱤᱢ ᱵᱚᱝᱜᱚ, ᱵᱤᱦᱟᱨ, ᱚᱱᱫᱷᱨᱚ ᱯᱨᱚᱫᱮᱥ, ᱢᱚᱫᱽᱫᱷᱚ ᱟᱨ ᱜᱩᱡᱽᱨᱟᱴ, ᱱᱚᱣᱟ ᱠᱚ᱾ ᱱᱚᱰᱮ ᱡᱮᱢᱚᱱ ᱯᱨᱤᱛᱷᱤᱵᱤ ᱨᱮᱱᱟᱜ ᱫᱤᱛᱤᱭᱚ ᱡᱚᱱᱚᱵᱚᱦᱩᱞ ᱫᱤᱥᱚᱢ ᱫᱚ ᱦᱩᱭᱩᱜ ᱠᱟᱱᱟ ᱟᱵᱚ ᱵᱷᱟᱨᱚᱛ᱾ ᱯᱨᱚᱛᱷᱚᱢ ᱫᱚ ᱪᱤᱱ ᱢᱮᱱᱟᱭᱟ᱾ 2011 ᱨᱮᱱᱟᱜ ᱡᱚᱱᱚᱜᱚᱱᱚᱱᱟ ᱚᱱᱩᱡᱟᱭᱤ ᱟᱵᱚ ᱵᱷᱟᱨᱚᱛ ᱨᱮᱱ ᱡᱚᱱᱚᱥᱚᱝᱠᱷᱟ ᱯᱨᱚᱛᱤ ᱵᱚᱨᱜᱚ ᱠᱤᱢᱤ ᱨᱮ 382 ᱡᱚᱱ ᱠᱟᱛᱮ᱾ ᱟᱨ ᱥᱚᱨᱵᱳচ্ᱪ ᱞᱤᱝᱜᱚ ᱚᱱᱩᱯᱟᱛ ᱡᱩᱠᱛᱚ ᱨᱟᱡᱽᱡᱚ ᱫᱚ ᱦᱩᱭᱩᱜ ᱠᱟᱱᱟ ᱠᱮᱨᱟᱞᱟ, ᱡᱟᱦᱟᱸ ᱨᱮᱫᱚ ᱯᱨᱚᱛᱤ 1000 ᱡᱚᱱ ᱯᱩᱨᱩᱥ ᱯᱤᱪᱷᱩ ᱢᱚᱦᱤᱞᱟ ᱫᱚ ᱢᱮᱱᱟᱜ ᱠᱚᱣᱟ 1084 ᱡᱚᱱ᱾ ᱟᱨ ᱟᱵᱚ ᱵᱷᱟᱨᱚᱛ ᱨᱮᱫᱚ ᱯᱨᱚᱛᱤ 1000 ᱡᱚᱱ ᱯᱩᱨᱩᱥ ᱯᱤᱪᱷᱩ 940 ᱡᱚᱱ ᱢᱚᱦᱤᱞᱟ ᱢᱮᱱᱟᱜ ᱠᱚᱣᱟ᱾ ᱟᱨ ᱥᱚᱨᱵᱟᱫᱷᱤᱠ ᱡᱚᱱᱚᱵᱚᱦᱩᱞ ᱨᱟᱡᱽᱡᱚ, ᱚᱱᱟ ᱛᱚ ᱧᱮᱞ ᱠᱮᱫᱟ ᱵᱚᱱ ᱡᱮ ᱩᱛᱛᱚᱨ ᱯᱨᱚᱫᱮᱥ ᱠᱟᱱᱟ᱾ ᱟᱨ ᱟᱵᱚ ᱵᱷᱟᱨᱚᱛ ᱨᱮ ᱥᱟᱠᱠᱷᱚᱨᱚᱛᱟ ᱨᱮᱱᱟᱜ ᱦᱟᱨ ᱫᱚ ᱦᱩᱭᱩᱜ ᱠᱟᱱᱟ 76.04%᱾ ᱯᱩᱨᱩᱥ ᱫᱚ ᱢᱮᱱᱟᱜ ᱠᱚᱣᱟ 82.14% ᱟᱨ ᱢᱚᱦᱤᱞᱟ ᱫᱚ 6%᱾ ᱟᱨ ᱥᱚᱨᱵᱟᱫᱷᱤᱠ ᱥᱤᱠᱠᱷᱤᱛᱚ ᱨᱟᱡᱽᱡᱚ ᱫᱚ ᱦᱩᱭᱩᱜ ᱠᱟᱱ ᱛᱟᱵᱚᱱᱟ ᱠᱮᱨᱟᱞᱟ᱾ ᱟᱨ ᱵᱷᱟᱨᱚᱛ ᱨᱮᱱ ᱟᱫᱷᱩᱱᱤᱠ ᱡᱚᱱᱚᱜᱚᱱᱚᱱᱟᱨ ᱡᱚᱱᱚᱠ ᱫᱚ ᱦᱩᱭᱩᱜ ᱠᱟᱱ ᱛᱟᱵᱚᱱᱟᱭ ᱵᱟ ᱯᱚᱛᱷᱤᱠᱨᱤᱛ ᱡᱟᱦᱟᱸᱭ, ᱩᱱᱤ ᱫᱚ ᱦᱩᱭᱩᱜ ᱠᱟᱱ ᱛᱟᱵᱚᱱᱟᱭ ᱰᱟᱵᱞᱤᱭᱩ ᱰᱟᱵᱞᱤᱭᱩ ᱦᱟᱱᱴᱟᱨ᱾ ᱟᱨ ᱡᱚᱱᱚᱥᱚᱝᱠᱷᱟ ᱨᱮᱱ ᱡᱟᱦᱟᱸ ᱞᱟᱦᱟ ᱛᱮᱱ ᱡᱚᱱᱚᱥᱚᱝᱠᱷᱟ ᱨᱮᱱ ᱡᱚᱱᱚᱠ ᱡᱟᱦᱟᱸ, ᱩᱱᱤ ᱫᱚ ᱦᱩᱭᱩᱜ ᱠᱟᱱᱟᱭ ᱢᱮᱞᱛᱷᱟᱥ᱾ ᱟᱨ ᱡᱚᱱᱚᱜᱚᱱᱚᱱᱟ ᱨᱮᱱ ᱡᱚᱱᱚᱠ ᱫᱚ ᱦᱩᱭᱩᱜ ᱠᱟᱱᱟᱭ ᱰᱟᱵᱞᱤᱭᱩ ᱰᱟᱵᱞᱤᱭᱩ ᱦᱟᱱᱴᱟᱨ᱾ ᱢᱮᱱᱟᱜᱼᱟ ᱡᱮ ᱵᱷᱟᱨᱚᱛ ᱨᱮᱱᱟᱜ ᱡᱚᱱᱚᱥᱚᱝᱠᱷᱟ 121 ᱠᱳᱴᱤ, ᱚᱨᱛᱷᱟᱛ ᱱᱚᱰᱮ ᱡᱟᱦᱟᱸ ᱟᱵᱚ ᱧᱮᱞ ᱠᱮᱫᱟ ᱵᱚᱱ ᱡᱮ 1 ᱞᱚᱠᱠᱷᱚ 2.2 ᱠᱳᱴᱤ, ᱚᱨᱛᱷᱟᱛ 2 ᱞᱚᱠᱠᱷᱚ ᱠᱟᱪᱷᱟᱠᱟᱪᱷᱤ᱾ ᱯᱨᱚᱛᱤ ᱛᱟᱵᱚᱱᱟ ᱡᱮ 382 ᱡᱚᱱ᱾ ᱟᱨ ᱥᱚᱨᱵᱟᱫᱷᱤᱠ ᱡᱚᱱᱚᱜᱷᱚᱱᱚᱛᱛᱚᱯᱩᱨᱱᱚ ᱨᱟᱡᱽᱡᱚ ᱫᱚ ᱦᱩᱭᱩᱜ ᱠᱟᱱ ᱛᱟᱵᱚᱱᱟ ᱵᱤᱦᱟᱨ, ᱡᱟᱦᱟᱸ ᱨᱮ ᱯᱨᱚᱛᱤ ᱵᱚᱨᱜᱚ ᱠᱤᱢᱤ ᱨᱮ ᱵᱚᱥᱚᱵᱟᱥ ᱫᱟᱠᱚ 1102 ᱡᱚᱱ ᱠᱟᱛᱮ᱾ ᱟᱨ ᱯᱚᱥᱪᱤᱢ ᱵᱚᱝᱜᱚ ᱨᱮ ᱡᱩᱫᱤ ᱟᱵᱚ ᱵᱚᱱ ᱧᱮᱞᱟ ᱡᱮ ᱟᱵᱚ ᱯᱚᱥᱪᱤᱢ ᱵᱚᱝᱜᱚ ᱨᱮᱫᱚ ᱡᱚᱱᱚᱜᱚᱱᱚᱱᱟ ᱚᱱᱩᱡᱟᱭᱤ ᱯᱨᱚᱛᱤ ᱵᱚᱨᱜᱚ ᱠᱤᱢᱤ ᱨᱮ ᱵᱚᱥᱚᱵᱟᱥ ᱫᱟᱠᱚ 1029 ᱡᱚᱱ᱾ ᱫᱤᱠ ᱛᱷᱮᱠᱮ ᱟᱵᱚ ᱵᱷᱟᱨᱚᱛ ᱨᱮᱫᱚ ᱯᱚᱥᱪᱤᱢ ᱵᱚᱝᱜᱚ ᱨᱮᱱᱟᱜ ᱥᱛᱷᱟᱱ ᱫᱚ ᱫᱤᱛᱤᱭᱚ᱾ 2011 ᱥᱟᱞ ᱨᱮᱱᱟᱜ ᱡᱚᱱᱚᱜᱚᱬᱚᱱᱟ ᱚᱱᱩᱡᱟᱭᱤ ᱵᱷᱟᱨᱚᱛ ᱨᱮᱱᱟᱜ ᱥᱚᱨᱵᱚᱱᱤᱢᱱᱚ ᱡᱚᱱᱚᱜᱷᱚᱱᱚᱛᱛᱚᱯᱩᱨᱱᱚ ᱨᱟᱡᱽᱡᱚ ᱫᱚ ᱦᱩᱭᱩᱜ ᱠᱟᱱᱟ ᱚᱨᱩᱱᱟᱪᱚᱞ ᱯᱨᱚᱫᱮᱥ᱾ ᱟᱨ ᱯᱨᱤᱛᱷᱤᱵᱤ ᱨᱮᱱᱟᱜ ᱡᱚᱱᱚᱜᱷᱚᱱᱚᱛᱛᱚ ᱫᱚ ᱯᱨᱚᱛᱤ ᱵᱚᱨᱜᱚ ᱠᱤᱞᱳᱢᱤᱴᱟᱨ ᱨᱮ 46 ᱡᱚᱱ ᱠᱟᱛᱮ᱾ ᱛᱟᱨᱯᱚᱨᱮ 8 ᱱᱟᱢᱵᱟᱨ ᱨᱮ ᱢᱮᱱᱟᱜᱼᱟ ᱵᱤᱥᱥᱚ ᱨᱮᱱᱟᱜ ᱵᱤᱨᱚᱞ ᱡᱚᱱᱚᱵᱚᱥᱚᱛᱤᱯᱩᱨᱱᱚ ᱫᱚ ᱦᱩᱭᱩᱜ ᱠᱟᱱᱟ ᱚᱥᱴᱨᱮᱞᱤᱭᱟ᱾ ᱢᱟᱱᱩᱥ ᱡᱚᱢᱤ ᱨᱮᱱᱟᱜ ᱚᱱᱩᱯᱟᱛ ᱫᱚ ᱪᱮᱫ ᱠᱟᱱᱟ? ᱡᱮ ᱢᱳᱴ ᱡᱚᱱᱚᱥᱚᱝᱠᱷᱟ ᱟᱨ ᱠᱟᱨᱡᱚᱠᱚᱨ ᱡᱚᱢᱤ, ᱚᱨᱛᱷᱟᱛ ᱚᱠᱟ ᱠᱚ ᱠᱷᱮᱛ ᱨᱮ ᱪᱟᱥ ᱟᱵᱟᱫ ᱦᱩᱭᱩᱜ ᱠᱟᱱᱟ ᱵᱟ ᱟᱵᱚ ᱪᱟᱥ ᱵᱟᱥ ᱠᱚᱨᱟᱣ ᱫᱟᱵᱚᱱ, ᱚᱱᱟ ᱠᱚ ᱠᱷᱮᱛ ᱟᱨ ᱢᱳᱴ ᱡᱚᱱᱚᱥᱚᱝᱠᱷᱟ ᱨᱮᱱᱟᱜ ᱡᱟᱦᱟᱸ ᱚᱱᱩᱯᱟᱛ, ᱚᱱᱟᱜᱮ ᱢᱟᱱᱩᱥ ᱡᱚᱢᱤ ᱨᱮᱱᱟᱜ ᱚᱱᱩᱯᱟᱛ ᱠᱚ ᱢᱮᱱᱫᱟ᱾ ᱚᱨᱛᱷᱟᱛ ᱡᱟᱦᱟᱸ ᱠᱚ ᱠᱷᱮᱛ ᱠᱚᱨᱮ ᱪᱟᱥ ᱟᱵᱟᱫ ᱦᱩᱭᱩᱜ ᱛᱟᱵᱚᱱᱟ, ᱡᱟᱦᱟᱸ ᱠᱚᱨᱮ ᱫᱚ ᱵᱟᱝ ᱦᱩᱭᱩᱜ ᱠᱟᱱᱟ ᱚᱱᱟ ᱫᱚ ᱵᱟᱝ ᱵᱚᱱ ᱥᱟᱵᱟ, ᱡᱟᱦᱟᱸ ᱠᱚᱨᱮ ᱪᱟᱥ ᱟᱵᱟᱫ ᱦᱩᱭᱩᱜ ᱠᱟᱱᱟ ᱟᱨ ᱟᱵᱚᱣᱟᱜ ᱢᱟᱱᱮ ᱡᱟᱦᱟᱸ ᱡᱟᱭᱜᱟ ᱨᱮᱱᱟᱜ ᱜᱮ, ᱟᱵᱚ ᱵᱷᱟᱨᱚᱛ ᱨᱮᱱᱟᱜ ᱡᱩᱫᱤ ᱟᱵᱚ ᱧᱮᱞᱟᱵᱚᱱ, ᱵᱷᱟᱨᱚᱛ ᱨᱮᱱᱟᱜ ᱢᱳᱴ ᱡᱚᱱᱚᱥᱚᱝᱠᱷᱟ ᱟᱨ ᱡᱟᱦᱟᱸ ᱠᱚᱨᱮ ᱪᱟᱥ ᱟᱵᱟᱫ ᱦᱩᱭᱩᱜ ᱠᱟᱱᱟ, ᱚᱱᱟ ᱨᱮᱱᱟᱜ ᱡᱟᱦᱟᱸ ᱚᱱᱩᱯᱟᱛ, ᱚᱱᱟ ᱜᱮᱠᱚ ᱢᱮᱱᱫᱟ ᱢᱟᱱᱩᱥ ᱡᱚᱢᱤ ᱨᱮᱱᱟᱜ ᱚᱱᱩᱯᱟᱛ᱾ ᱟᱨ ᱡᱷᱚᱛᱚ ᱠᱷᱚᱱ ᱡᱚᱱᱚᱥᱚᱝᱠᱷᱟ ᱚᱠᱟ ᱨᱟᱡᱽᱡᱚ ᱨᱮ ᱠᱚᱢ ᱢᱮᱱᱟᱜ ᱠᱚᱣᱟ? ᱡᱮ ᱥᱤᱠᱤᱢ ᱨᱮ ᱡᱷᱚᱛᱚ ᱠᱷᱚᱱ ᱠᱚᱢ ᱢᱮᱱᱟᱜ ᱠᱚᱣᱟ᱾ ᱟᱨ 11 ᱱᱟᱢᱵᱟᱨ ᱨᱮ ᱢᱮᱱᱟᱜ ᱛᱟᱵᱚᱱᱟ ᱠᱮᱱᱫᱨᱚ ᱥᱟᱥᱤᱛᱚ ᱚᱧᱪᱚᱞ ᱠᱚ ᱢᱩᱫᱽᱨᱮ ᱡᱚᱱᱚᱥᱚᱝᱠᱷᱟ ᱡᱷᱚᱛᱚ ᱠᱷᱚᱱ ᱵᱮᱥᱤ ᱢᱮᱱᱟᱜ ᱠᱚᱣᱟ ᱫᱤᱞᱞᱤ ᱨᱮ᱾ ᱛᱟᱨᱯᱚᱨ ᱡᱚᱱᱚᱥᱚᱝᱠᱷᱟ ᱡᱷᱚᱛᱚ ᱠᱷᱚᱱ ᱠᱚᱢ ᱡᱩᱫᱤ ᱧᱮᱞᱟᱵᱚᱱ ᱡᱮ ᱠᱮᱱᱫᱨᱚ ᱥᱟᱥᱤᱛᱚ ᱚᱧᱪᱚᱞ ᱢᱚᱫᱽᱫᱷᱮ, ᱛᱟᱦᱚᱞᱮ ᱞᱟᱠᱠᱷᱟ ᱟᱨ ᱢᱤᱱᱤ ᱫᱤᱯᱯᱩᱧᱡᱚ, ᱡᱟᱦᱟᱸ ᱚᱨᱛᱷᱟᱛ ᱞᱟᱠᱠᱷᱟ ᱫᱤᱯ, ᱢᱤᱱᱤᱠᱚᱭ, ᱱᱚᱣᱟ ᱡᱟᱦᱟᱸ, ᱟᱨ ᱛᱚ ᱡᱷᱚᱛᱚ ᱠᱷᱚᱱ ᱠᱚᱢ ᱚᱨᱩᱱᱟᱪᱚᱞ ᱯᱨᱚᱫᱮᱥ᱾ ᱟᱨ ᱡᱚᱱᱚᱜᱷᱚᱱᱚᱛᱛᱚ ᱡᱷᱚᱛᱚ ᱠᱷᱚᱱ ᱵᱮᱥᱤ ᱠᱮᱱᱫᱨᱚ ᱥᱟᱥᱤᱛᱚ ᱚᱧᱪᱚᱞ ᱢᱚᱫᱽᱫᱷᱮ ᱫᱚ ᱫᱤᱞᱞᱤ ᱨᱮ᱾ 15 ᱱᱚᱢᱵᱚᱨ ᱡᱷᱚᱛᱚ ᱠᱷᱚᱱ ᱡᱟᱦᱟᱸ ᱚᱱᱟ᱾ ᱟᱨ ᱡᱷᱚᱛᱚ ᱠᱷᱚᱱ ᱥᱟᱠᱠᱷᱚᱨ ᱡᱮᱞᱟ ᱦᱩᱭᱩᱜ ᱠᱟᱱ ᱛᱟᱵᱚᱱᱟ ᱠᱮᱨᱚᱞ᱾ ᱛᱟᱨᱯᱚᱨ 17 ᱱᱚᱢᱵᱚᱨ ᱨᱮ ᱡᱷᱚᱛᱚ ᱠᱷᱚᱱ ᱠᱚᱢ ᱥᱟᱠᱠᱷᱚᱨ ᱡᱩᱠᱛᱚ ᱨᱟᱡᱽᱡᱚ ᱫᱚ ᱦᱩᱭᱩᱜ ᱠᱟᱱ ᱛᱟᱵᱚᱱᱟ ᱵᱤᱦᱟᱨ᱾ ᱛᱟᱨᱯᱚᱨᱮ ᱵᱷᱟᱨᱚᱛ ᱨᱮᱱᱟᱜ ᱡᱚᱱᱚᱥᱚᱝᱠᱷᱟ ᱵᱨᱤᱫᱽᱫᱷᱤ ᱨᱮᱱᱟᱜ ᱦᱟᱨ ᱫᱚ ᱦᱩᱭᱩᱜ ᱠᱟᱱ ᱛᱟᱵᱚᱱᱟ 1.7%᱾ 4.1%, ᱟᱨ ᱢᱚᱦᱤᱞᱟ ᱥᱟᱠᱠᱷᱚᱨᱚᱛᱟ ᱫᱚᱠᱚ ᱦᱩᱭᱩᱜ ᱠᱟᱱ ᱛᱟᱵᱚᱱᱟ 65.46%᱾ ᱟᱨ ᱵᱷᱟᱨᱚᱛᱮ ᱜᱚᱲ ᱟᱭᱩᱥᱠᱟᱞ, ᱚᱨᱛᱷᱟᱛ ᱟᱵᱚ ᱵᱷᱟᱨᱚᱛ ᱨᱮ ᱦᱚᱲᱟᱜ ᱢᱟᱱᱮ ᱟᱭᱩ ᱛᱤᱱᱟᱹᱜ ᱫᱤᱱ? ᱡᱮ 67.74 ᱵᱚᱪᱷᱚᱨ᱾ ᱟᱨ ᱥᱤᱥᱩ ᱢᱨᱤᱛᱛᱩ ᱨᱮᱱᱟᱜ ᱦᱟᱨ ᱡᱩᱫᱤ ᱧᱮᱞᱟᱵᱚᱱ, ᱱᱚᱣᱟ ᱫᱚ ᱦᱩᱭᱩᱜ ᱠᱟᱱᱟ ᱯᱨᱚᱛᱤ 1000 ᱡᱚᱱ ᱥᱤᱥᱩ ᱯᱨᱚᱛᱤ 44 ᱡᱚᱱ ᱠᱟᱛᱮ ᱥᱤᱥᱩ ᱢᱨᱤᱛᱛᱩ ᱵᱚᱨᱚᱱ ᱫᱟ, ᱢᱟᱱᱮ ᱜᱚᱡᱚᱜ ᱠᱟᱱᱟ ᱠᱚ᱾ ᱟᱨ ᱡᱷᱚᱛᱚ ᱠᱷᱚᱱ ᱚᱠᱟ ᱨᱟᱡᱽᱡᱚ ᱨᱮ ᱥᱤᱥᱩ ᱢᱨᱤᱛᱛᱩ ᱨᱮᱱᱟᱜ ᱦᱟᱨ ᱵᱮᱥᱤ? ᱚᱱᱟ ᱫᱚ ᱦᱩᱭᱩᱜ ᱠᱟᱱᱟ ᱨᱟᱡᱚᱥᱛᱷᱟᱱ ᱟᱨ ᱦᱚᱨᱤᱭᱟᱱᱟ ᱨᱮ᱾ ᱡᱟᱦᱟᱸ ᱱᱟᱨᱤ ᱯᱩᱨᱩᱥ ᱨᱮᱱᱟᱜ ᱚᱱᱩᱯᱟᱛ ᱠᱟᱹᱴᱤᱡ ᱞᱟᱦᱟ ᱦᱚᱸ ᱢᱮᱱ ᱠᱮᱫᱟ ᱵᱚᱱ, ᱯᱨᱚᱛᱤ 1000 ᱡᱚᱱ 940 ᱡᱚᱱ ᱠᱩᱲᱤ ᱦᱚᱯᱚᱱ ᱢᱮᱱᱟᱜ ᱠᱚᱣᱟ᱾ ᱟᱨ ᱡᱟᱦᱟᱸ ᱨᱮ ᱡᱷᱚᱛᱚ ᱠᱷᱚᱱ ᱵᱮᱥᱤ ᱱᱟᱨᱤ ᱯᱩᱨᱩᱥ ᱨᱮᱱᱟᱜ ᱚᱱᱩᱯᱟᱛ, ᱚᱱᱟ ᱫᱚ ᱠᱮᱨᱚᱞ᱾ ᱯᱨᱚᱛᱤ 1000 ᱡᱚᱱ ᱯᱩᱨᱩᱥ ᱯᱤᱪᱷᱩ ᱥᱛᱨᱤ ᱨᱮᱱᱟᱜ ᱥᱚᱝᱠᱷᱟ ᱦᱩᱭᱩᱜ ᱠᱟᱱᱟ 1084 ᱡᱚᱱ᱾ ᱟᱨ ᱡᱷᱚᱛᱚ ᱠᱷᱚᱱ ᱠᱚᱢ ᱫᱚ ᱦᱩᱭᱩᱜ ᱠᱟᱱᱟ ᱦᱚᱨᱤᱭᱟᱱᱟ ᱨᱮ, 877᱾ ᱯᱨᱚᱛᱤ 1000 ᱡᱚᱱ ᱯᱩᱨᱩᱥ ᱯᱤᱪᱷᱩ ᱚᱸᱰᱮ ᱱᱟᱨᱤ ᱨᱮᱱ ᱥᱚᱝᱠᱷᱟ ᱦᱩᱭᱩᱜ ᱠᱟᱱᱟ ᱠᱚ 877 ᱡᱚᱱ᱾ ᱱᱚᱰᱮ ᱡᱮᱢᱚᱱ ᱠᱤᱪᱷᱩ ᱠᱚᱥᱪᱮᱱ ᱠᱚ ᱢᱮᱱᱟᱜ ᱛᱟᱵᱚᱱᱟ, ᱚᱱᱟ ᱱᱤᱛᱚᱜ ᱫᱚ ᱟᱞᱳᱪᱚᱱᱟ ᱞᱮᱜᱮ ᱵᱚᱱ᱾ ᱥᱟᱱᱟᱢ ᱠᱚᱜᱮ ᱩᱛᱛᱚᱨ ᱮᱢ ᱨᱮᱱᱟᱜ ᱪᱮᱥᱴᱟᱭ ᱛᱟᱵᱚᱱᱟᱯᱮ᱾ ᱵᱷᱟᱨᱚᱛ ᱨᱮ ᱯᱨᱚᱛᱷᱚᱢ ᱯᱩᱨᱱᱟᱝᱜᱚ ᱟᱫᱚᱢᱥᱩᱢᱟᱨᱤ ᱢᱟᱱᱮ ᱛᱤᱱᱟᱹᱜ ᱥᱟᱞ ᱨᱮ ᱦᱩᱭ ᱞᱮᱱᱟ? ᱱᱚᱰᱮ ᱥᱟᱞ ᱠᱚᱫᱚ ᱦᱩᱭᱩᱜ ᱠᱟᱱᱟ 1867, 1951, 1881, 1865᱾ ᱚᱠᱟᱴᱟᱜ ᱦᱩᱭᱩᱜ ᱛᱟᱵᱚᱱᱟ ᱞᱟᱹᱭ ᱯᱮ? ᱦᱳᱭ, 1881 ᱛᱟᱦᱞᱮ ᱦᱩᱭᱮᱱ ᱛᱟᱵᱚᱱᱟ᱾ ᱛᱟᱨᱯᱚᱨ ᱱᱚᱰᱮ 2 ᱱᱟᱢᱵᱟᱨ ᱠᱚᱥᱪᱮᱱ ᱢᱮᱱᱮᱫ ᱛᱟᱵᱚᱱᱟᱭ, ᱵᱷᱟᱨᱚᱛᱮᱨ ᱡᱚᱱᱚᱜᱷᱚᱱᱚᱛᱛᱚ ᱠᱚᱛᱚ? ᱱᱚᱰᱮ ᱢᱮᱱᱟᱜᱼᱟ 1102 ᱡᱚᱱ ᱯᱨᱚᱛᱤ ᱵᱚᱨᱜᱚ ᱠᱤᱢᱤ, ᱛᱟᱨᱯᱚᱨ ᱢᱮᱱᱟᱜᱼᱟ 382 ᱡᱚᱱ ᱯᱨᱚᱛᱤ ᱵᱚᱨᱜᱚ ᱠᱤᱢᱤ, ᱛᱟᱨᱯᱚᱨ C ᱨᱮ ᱢᱮᱱᱟᱜᱼᱟ 300 ᱡᱚᱱ ᱯᱨᱚᱛᱤ ᱵᱚᱨᱜᱚ ᱠᱤᱢᱤ, ᱛᱟᱨᱯᱚᱨ D ᱨᱮ 1029 ᱡᱚᱱ ᱯᱨᱚᱛᱤ ᱵᱚᱨᱜᱚ ᱠᱤᱢᱤ᱾ ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ? 2 ᱱᱟᱢᱵᱟᱨ ᱨᱮ᱾ ᱚᱠᱟᱴᱟᱜ ᱦᱩᱭᱩᱜ ᱛᱟᱵᱚᱱᱟ? ᱱᱚᱰᱮ ᱛᱟᱦᱞᱮ 2 ᱱᱟᱢᱵᱟᱨ ᱨᱮᱫᱚ ᱵᱷᱟᱨᱚᱛ ᱨᱮᱱᱟᱜ ᱡᱚᱱᱚᱜᱷᱚᱱᱚᱛᱛᱚ ᱦᱩᱭᱩᱜ ᱠᱟᱱᱟ 382 ᱡᱚᱱ ᱯᱨᱚᱛᱤ ᱵᱚᱨᱜᱚ ᱠᱤᱢᱤ ᱨᱮ᱾ ᱱᱚᱣᱟ B number ᱚᱯᱥᱚᱱᱴᱟ ᱦᱩᱭᱮᱱ ᱛᱟᱵᱚᱱᱟ, 382 ᱡᱚᱱ ᱯᱨᱚᱛᱤ ᱵᱚᱨᱜᱚ ᱠᱤᱢᱤ᱾ ᱛᱟᱨᱯᱚᱨ 3 ᱱᱟᱢᱵᱟᱨ ᱨᱮᱫᱚ ᱢᱮᱱᱟᱜ ᱛᱟᱵᱚᱱᱟ ᱱᱟᱢᱵᱟᱨ ᱨᱮᱫᱚ ᱢᱮᱱᱟᱜ ᱛᱟᱵᱚᱱᱟ, 2011 ᱥᱟᱞ ᱨᱮ ᱟᱫᱚᱢᱥᱩᱢᱟᱨᱤ ᱚᱱᱩᱡᱟᱭᱤ ᱵᱷᱟᱨᱚᱛ ᱨᱮ ᱥᱚᱨᱵᱟᱫᱷᱤᱠ ᱡᱚᱱᱚᱜᱷᱚᱱᱚᱛᱛᱚᱯᱩᱨᱱᱚ ᱨᱟᱡᱽᱡᱚ ᱫᱚ ᱚᱠᱟᱴᱟᱜ ᱠᱟᱱᱟ? ᱱᱚᱰᱮ ᱚᱯᱥᱚᱱ ᱠᱚ ᱦᱩᱭᱩᱜ ᱠᱟᱱ ᱛᱟᱵᱚᱱᱟ ᱫᱤᱞᱞᱤ, ᱩᱛᱛᱚᱨ ᱯᱨᱚᱫᱮᱥ, ᱯᱚᱥᱪᱤᱢ ᱵᱚᱝᱜᱚ, ᱵᱤᱦᱟᱨ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱟᱸᱡᱚᱢᱮᱫ ᱛᱟᱵᱚᱱᱟ ᱯᱮ? ᱫᱤᱞᱞᱤ᱾ ᱫᱤᱞᱞᱤ᱾ ᱱᱚᱰᱮ ᱫᱚ ᱨᱟᱡᱽᱡᱚ ᱠᱚ ᱢᱮᱱ ᱠᱟᱫᱟᱭ᱾ ᱥᱚᱨᱵᱟᱫᱷᱤᱠ ᱡᱚᱱᱚᱜᱷᱚᱱᱚᱛᱛᱚᱯᱩᱨᱱᱚ ᱨᱟᱡᱽᱡᱚ ᱚᱠᱟᱴᱟᱜ ᱦᱩᱭᱩᱜ ᱛᱟᱵᱚᱱᱟ? ᱩᱛᱛᱚᱨ ᱯᱨᱚᱫᱮᱥ᱾ ᱩᱛᱛᱚᱨ ᱯᱨᱚᱫᱮᱥ᱾ ᱚᱱᱟ ᱢᱟᱛᱚ ᱡᱚᱱᱚᱥᱚᱝᱠᱷᱟ ᱫᱤᱠ ᱫᱤᱭᱮ, ᱡᱚᱱᱚᱜᱷᱚᱱᱚᱛᱛᱚ ᱫᱤᱠ ᱫᱤᱭᱮ ᱢᱮᱱ ᱠᱟᱫᱟᱭ ᱱᱚᱰᱮ ᱫᱚ᱾ ᱡᱚᱱᱚᱜᱷᱚᱱᱚᱛᱛᱚ ᱫᱤᱠ ᱫᱤᱭᱮ ᱫᱚ ᱵᱤᱦᱟᱨ ᱦᱩᱭᱩᱜ ᱛᱟᱵᱚᱱᱟᱭ᱾ ᱱᱚᱣᱟ ᱚᱯᱥᱚᱱ ᱱᱟᱢᱵᱟᱨ D ᱴᱟ ᱦᱩᱭᱩᱜᱼᱟ 3 ᱱᱚᱢᱵᱚᱨ ᱨᱮᱱᱟᱜ᱾ ᱱᱚᱰᱮᱱᱟᱜ ᱡᱚᱱᱚᱜᱷᱚᱱᱚᱛᱛᱚ ᱫᱚ ᱦᱩᱭᱩᱜ ᱠᱟᱱᱟ ᱯᱨᱚᱛᱤ ᱵᱚᱨᱜᱚ ᱠᱤᱢᱤ ᱨᱮ 1102 ᱡᱚᱱ ᱠᱟᱛᱮ ᱵᱤᱦᱟᱨ ᱨᱮ᱾ ᱛᱟᱨᱯᱚᱨ ᱱᱚᱰᱮ 4 ᱱᱟᱢᱵᱟᱨ ᱨᱮ ᱦᱩᱭᱩᱜ ᱠᱟᱱ ᱛᱟᱵᱚᱱᱟ, ᱵᱷᱟᱨᱚᱛ ᱨᱮᱱᱟᱜ ᱥᱚᱨᱵᱟᱯᱮᱠᱠᱷᱟ ᱠᱚᱢ ᱡᱚᱱᱚᱜᱷᱚᱱᱚᱛᱛᱚᱯᱩᱨᱱᱚ ᱨᱟᱡᱽᱡᱚ ᱫᱚ ᱚᱠᱟᱴᱟᱜ ᱠᱟᱱᱟ? ᱯᱩᱫᱩᱪᱮᱨᱤ, ᱥᱤᱠᱤᱢ, ᱚᱨᱩᱱᱟᱪᱚᱞ ᱯᱨᱚᱫᱮᱥ, ᱞᱟᱠᱠᱷᱟᱫᱤᱯ᱾ ᱚᱠᱟᱴᱟᱜ ᱦᱩᱭᱩᱜ ᱛᱟᱵᱚᱱᱟ? ᱚᱨᱩᱱᱟᱪᱚᱞ ᱯᱨᱚᱫᱮᱥ᱾ ᱦᱳᱭ, ᱱᱚᱰᱮ ᱫᱚ ᱱᱚᱣᱟ ᱚᱨᱩᱱᱟᱪᱚᱞ ᱯᱨᱚᱫᱮᱥ, ᱚᱨᱛᱷᱟᱛ 4 ᱱᱟᱢᱵᱟᱨ ᱨᱮᱱᱟᱜ ᱫᱚ ᱦᱩᱭᱩᱜ ᱠᱟᱱᱟ C ᱴᱟ, ᱚᱨᱩᱱᱟᱪᱚᱞ ᱯᱨᱚᱫᱮᱥ᱾ ᱱᱚᱰᱮ ᱫᱚ ᱯᱨᱚᱛᱤ ᱵᱚᱨᱜᱚ ᱠᱤᱢᱤ ᱨᱮ ᱵᱚᱥᱚᱵᱟᱥ ᱫᱟᱠᱚ 17 ᱡᱚᱱ ᱠᱟᱛᱮ ᱡᱷᱚᱛᱚ ᱠᱷᱚᱱ, ᱳᱭ ᱡᱚᱱᱱᱮ ᱱᱚᱰᱮ ᱫᱚ ᱡᱷᱚᱛᱚ ᱠᱷᱚᱱ ᱥᱚᱨᱵᱟᱯᱮᱠᱠᱷᱟ ᱠᱚᱢ ᱡᱚᱱᱚᱜᱷᱚᱱᱚᱛᱛᱚ ᱧᱮᱞᱚᱜ ᱠᱟᱱᱟ᱾ ᱛᱟᱦᱞᱮ ᱱᱚᱣᱟ 4 ᱱᱟᱢᱵᱟᱨ ᱨᱮᱱᱟᱜ ᱫᱚ ᱩᱛᱛᱚᱨ ᱦᱩᱭᱩᱜ ᱛᱟᱵᱚᱱᱟ ᱱᱚᱣᱟ C number. Arunachal Pradesh, ᱯᱨᱚᱛᱤ ᱵᱚᱨᱜᱚ 17 ᱡᱚᱱ ᱠᱟᱛᱮ᱾ ᱛᱟᱨᱯᱚᱨ ᱱᱚᱰᱮ 5 ᱱᱟᱢᱵᱟᱨ ᱠᱚᱥᱪᱮᱱ ᱡᱩᱫᱤ ᱵᱚᱱ ᱧᱮᱞᱟ, ᱵᱷᱟᱨᱚᱛ ᱨᱮᱱᱟᱜ ᱥᱚᱨᱵᱟᱫᱷᱤᱠ ᱡᱚᱱᱚᱜᱷᱚᱱᱚᱛᱛᱚᱯᱩᱨᱱᱚ ᱠᱮᱱᱫᱨᱚ ᱥᱟᱥᱤᱛᱚ ᱚᱧᱪᱚᱞ ᱫᱚ ᱚᱠᱟᱴᱟᱜ ᱠᱟᱱ ᱛᱟᱵᱚᱱᱟ? ᱱᱚᱰᱮ ᱯᱚᱫᱩᱪᱮᱨᱤ, ᱫᱤᱞᱞᱤ, ᱟᱱᱫᱟᱢᱟᱱ ও ᱱᱤᱠᱳᱵᱚᱨ, ᱫᱟᱫᱨᱟ ও ᱱᱚᱜᱚᱨ ᱦᱟᱵᱷᱮᱞᱤ᱾ ᱛᱟᱦᱞᱮ ᱱᱚᱰᱮ ᱫᱚ ᱚᱠᱟᱴᱟᱜ ᱦᱩᱭᱩᱜ ᱛᱟᱵᱚᱱᱟ? ᱠᱮᱱᱫᱨᱚ ᱥᱟᱥᱤᱛᱚ ᱚᱧᱪᱚᱞ ᱢᱮᱱ ᱠᱟᱫᱟᱭ᱾ ᱫᱤᱞᱞᱤ᱾ ᱦᱳᱭ, ᱛᱟᱦᱞᱮ 5 ᱱᱟᱢᱵᱟᱨ ᱨᱮᱱᱟᱜ ᱫᱚ ᱩᱛᱛᱚᱨ ᱦᱩᱭᱮᱱ ᱛᱟᱵᱚᱱᱟ ᱱᱚᱣᱟ B option ᱴᱟ, ᱫᱤᱞᱞᱤ᱾ ᱱᱚᱰᱮ ᱫᱚ ᱛᱤᱱᱟᱹᱜ ᱡᱚᱱ ᱠᱟᱛᱮ ᱡᱚᱱᱚᱜᱷᱚᱱᱚᱛᱛᱚ, ᱚᱨᱛᱷᱟᱛ ᱯᱨᱚᱛᱤ ᱵᱚᱨᱜᱚ ᱠᱤᱢᱤ ᱨᱮ ᱛᱤᱱᱟᱹᱜ ᱦᱚᱲ ᱠᱟᱛᱮ ᱵᱚᱥᱚᱵᱟᱥᱮᱫ ᱛᱟᱵᱚᱱᱟ ᱠᱚ? ᱱᱚᱰᱮ ᱫᱚ ᱯᱨᱚᱛᱤ ᱵᱚᱨᱜᱚ ᱠᱤᱢᱤ ᱨᱮ 11,297 ᱡᱚᱱ ᱠᱟᱛᱮ ᱵᱚᱥᱚᱵᱟᱥ ᱫᱟᱠᱚ᱾ ᱯᱨᱚᱛᱤ ᱵᱚᱨᱜᱚ ᱠᱤᱢᱤ ᱨᱮ ᱛᱟᱦᱞᱮ ᱫᱤᱞᱞᱤ ᱨᱮᱫᱚ 11,297 ᱡᱚᱱ ᱠᱟᱛᱮ ᱵᱚᱥᱚᱵᱟᱥ ᱫᱟᱠᱚ᱾ ᱛᱟᱦᱞᱮ ᱱᱚᱰᱮ ᱫᱚ ᱫᱤᱞᱞᱤ ᱦᱩᱭᱮᱱ ᱛᱟᱵᱚᱱᱟ 5 ᱱᱟᱢᱵᱟᱨ ᱫᱟᱜ ᱨᱮᱱᱟᱜ ᱫᱚ᱾ ᱛᱟᱨᱯᱚᱨ ᱵᱷᱟᱨᱚᱛ ᱨᱮ ᱞᱤᱝᱜᱚ ᱚᱱᱩᱯᱟᱛ ᱡᱷᱚᱛᱚ ᱠᱷᱚᱱ ᱵᱮᱥᱤ ᱚᱠᱟ ᱨᱟᱡᱽᱡᱚ ᱨᱮ? ᱯᱚᱥᱪᱤᱢ ᱵᱚᱝᱜᱚ, ᱩᱛᱛᱚᱨ ᱯᱨᱚᱫᱮᱥ, ᱠᱮᱨᱟᱞᱟ, ᱢᱚᱦᱟᱨᱟᱥᱴᱨᱚ᱾ ᱚᱠᱟᱨᱮ ᱞᱤᱝᱜᱚ ᱚᱱᱩᱯᱟᱛ ᱡᱷᱚᱛᱚ ᱠᱷᱚᱱ ᱵᱮᱥᱤ? ᱚᱨᱛᱷᱟᱛ ᱯᱨᱚᱛᱤ 1000 ᱡᱚᱱ ᱯᱩᱨᱩᱥ ᱨᱮ, ᱢᱟᱱᱮ, ᱡᱟᱦᱟᱸ ᱱᱟᱨᱤ ᱨᱮᱱᱟᱜ ᱥᱚᱝᱠᱷᱟ, ᱢᱟᱱᱮ, ᱚᱠᱟᱴᱟᱜ ᱫᱤᱥᱚᱢ ᱨᱮ ᱡᱷᱚᱛᱚ ᱠᱷᱚᱱ ᱵᱮᱥᱤ? ᱠᱮᱨᱟᱞᱟ᱾ ᱦᱳᱭ, ᱱᱚᱰᱮ ᱫᱚ ᱛᱟᱦᱞᱮ 6 ᱱᱟᱢᱵᱟᱨ ᱱᱚᱣᱟ ᱠᱚᱥᱪᱮᱱ ᱨᱮᱱᱟᱜ ᱩᱛᱛᱚᱨ ᱫᱚ ᱦᱩᱭᱮᱱ ᱛᱟᱵᱚᱱᱟ ᱠᱮᱨᱟᱞᱟ᱾ ᱯᱨᱚᱛᱤ 1000 ᱡᱚᱱ ᱯᱩᱨᱩᱥ ᱨᱮ 1084 ᱡᱚᱱ ᱢᱚᱦᱤᱞᱟ ᱠᱚ ᱛᱟᱦᱮᱱᱟ᱾ ᱛᱟᱨᱯᱚᱨ ᱱᱚᱰᱮ ᱢᱮᱱᱫᱟᱭ ᱵᱷᱟᱨᱚᱛ, 7 ᱱᱟᱢᱵᱟᱨ ᱦᱩᱭᱩᱜ ᱠᱟᱱᱟ, ᱵᱷᱟᱨᱚᱛ ᱨᱮ ᱞᱤᱝᱜᱚ ᱚᱱᱩᱯᱟᱛ ᱡᱷᱚᱛᱚ ᱠᱷᱚᱱ ᱠᱚᱢ ᱚᱠᱟ ᱨᱟᱡᱽᱡᱚ ᱨᱮ? ᱩᱛᱛᱚᱨᱟᱠᱷᱚᱸᱰ, ᱜᱳᱣᱟ, ᱚᱨᱩᱱᱟᱪᱚᱞ ᱯᱨᱚᱫᱮᱥ, ᱦᱚᱨᱤᱭᱟᱱᱟ᱾ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱛᱟᱦᱞᱮ ᱞᱤᱝᱜᱚ ᱚᱱᱩᱯᱟᱛ ᱡᱷᱚᱛᱚ ᱠᱷᱚᱱ ᱠᱚᱢ, ᱚᱱᱟ ᱫᱚ ᱦᱩᱭᱩᱜ ᱠᱟᱱ ᱛᱟᱵᱚᱱᱟ ᱱᱚᱣᱟ ᱚᱯᱥᱚᱱ D, Haryana ᱨᱮ ᱡᱷᱚᱛᱚ ᱠᱷᱚᱱ ᱠᱚᱢ᱾ ᱯᱨᱚᱛᱤ 1000 ᱡᱚᱱ ᱯᱩᱨᱩᱥ ᱨᱮ ᱱᱚᱰᱮ ᱫᱚ ᱢᱚᱦᱤᱞᱟ ᱠᱩᱲᱤ ᱠᱚ 877 ᱡᱚᱱ ᱠᱟᱛᱮ᱾ ᱛᱟᱦᱞᱮ ᱵᱷᱟᱨᱚᱛ ᱨᱮ ᱞᱤᱝᱜᱚ ᱚᱱᱩᱯᱟᱛ ᱡᱷᱚᱛᱚ ᱠᱷᱚᱱ ᱠᱚᱢ ᱚᱠᱟᱴᱟᱜ ᱨᱟᱡᱽᱡᱚ ᱦᱩᱭᱮᱱ ᱛᱟᱵᱚᱱᱟ? ᱦᱚᱨᱤᱭᱟᱱᱟ᱾ ᱱᱚᱰᱮ ᱫᱚ ᱯᱨᱚᱛᱤ 1000 ᱡᱚᱱ ᱯᱩᱨᱩᱥ ᱨᱮ 877 ᱡᱚᱱ ᱱᱟᱨᱤ ᱚᱨᱛᱷᱟᱛ ᱢᱚᱦᱤᱞᱟ ᱛᱟᱦᱮᱱᱟᱠᱚ᱾ ᱛᱟᱨᱯᱚᱨ 8 ᱱᱟᱢᱵᱟᱨ ᱠᱚᱥᱪᱮᱱ ᱢᱮᱱᱫᱟᱭ, ᱵᱷᱟᱨᱚᱛ ᱨᱮᱱᱟᱜ ᱚᱠᱟ ᱨᱟᱡᱽᱡᱚ ᱨᱮ ᱢᱳᱴ ᱡᱚᱱᱚᱥᱚᱝᱠᱷᱟ ᱡᱷᱚᱛᱚ ᱠᱷᱚᱱ ᱵᱮᱥᱤ ᱵᱟ ᱵᱷᱟᱨᱚᱛ ᱨᱮᱱᱟᱜ ᱥᱚᱨᱵᱟᱫᱷᱤᱠ ᱡᱚᱱᱚᱵᱚᱦᱩᱞ ᱨᱟᱡᱽᱡᱚ ᱠᱟᱱᱟ? ᱚᱯᱥᱚᱱ ᱠᱚᱫᱚ ᱦᱩᱭᱩᱜ ᱠᱟᱱᱟ ᱩᱛᱛᱚᱨ ᱯᱨᱚᱫᱮᱥ, ᱯᱚᱥᱪᱤᱢ ᱵᱚᱝᱜᱚ, ᱢᱚᱦᱟᱨᱟᱥᱴᱨᱚ, ᱥᱤᱠᱤᱢ᱾ ᱚᱠᱟᱴᱟᱜ ᱦᱩᱭᱩᱜ ᱛᱟᱵᱚᱱᱟ? ᱩᱛᱛᱚᱨ ᱯᱨᱚᱫᱮᱥ᱾ ᱦᱳᱭ, ᱡᱚᱱᱚᱥᱚᱝᱠᱷᱟ ᱫᱤᱠ ᱫᱤᱭᱮ ᱛᱟᱦᱚᱞᱮ ᱡᱷᱚᱛᱚ ᱠᱷᱚᱱ ᱵᱮᱥᱤ ᱡᱚᱱᱚᱥᱚᱝᱠᱷᱟ ᱢᱮᱱᱟᱜᱼᱟ ᱚᱠᱟ ᱨᱟᱡᱽᱡᱚ ᱨᱮ? ᱛᱟᱦᱚᱞᱮ ᱱᱚᱣᱟ ᱯᱨᱚᱛᱷᱚᱢ ᱚᱯᱥᱚᱱᱴᱟ, ᱚᱨᱛᱷᱟᱛ A ᱨᱮᱱᱟᱜ ᱚᱯᱥᱚᱱᱴᱟ ᱦᱩᱭᱮᱱ ᱛᱟᱵᱚᱱᱟ ᱩᱛᱛᱚᱨ ᱯᱨᱚᱫᱮᱥ᱾ ᱱᱚᱰᱮᱱᱟᱜ ᱡᱚᱱᱚᱥᱚᱝᱠᱷᱟ ᱡᱩᱫᱤ ᱟᱵᱚ ᱧᱮᱞᱟᱵᱚᱱ, ᱱᱚᱰᱮ ᱫᱚ ᱢᱮᱱᱟᱜ ᱠᱚᱣᱟ ᱢᱚᱴᱟᱢᱩᱴᱤ ᱡᱚᱱᱚᱥᱚᱝᱠᱷᱟ 2011 ᱥᱟᱞ ᱨᱮᱱᱟᱜ, ᱢᱟᱱᱮ ᱡᱟᱦᱟᱸ ᱥᱮᱱᱥᱟᱥ ᱚᱱᱩᱡᱟᱭᱤ, 19 ᱠᱳᱴᱤ 95 ᱞᱚᱠᱠᱷᱚ 81 ᱦᱟᱡᱟᱨ 477 ᱡᱚᱱ᱾ ᱱᱚᱰᱮ ᱜᱮ ᱡᱷᱚᱛᱚ ᱠᱷᱚᱱ ᱵᱮᱥᱤ ᱢᱮᱱᱟᱜ ᱠᱚᱣᱟ, 19 ᱠᱳᱴᱤ 95 ᱞᱚᱠᱠᱷᱚ 81 ᱦᱟᱡᱟᱨ 477 ᱡᱚᱱ᱾ ᱛᱟᱨᱯᱚᱨ ᱡᱩᱫᱤ ᱟᱵᱚ ᱧᱮᱞᱟᱵᱚᱱ 9 ᱱᱟᱢᱵᱟᱨ ᱠᱚᱥᱪᱮᱱᱴᱟ, 2011 ᱥᱟᱞ ᱨᱮ ᱟᱫᱚᱢᱥᱩᱢᱟᱨᱤ ᱚᱱᱩᱡᱟᱭᱤ ᱵᱷᱟᱨᱚᱛ ᱨᱮ ᱢᱚᱦᱟᱱᱚᱜᱚᱨ ᱨᱮᱱᱟᱜ ᱥᱚᱝᱠᱷᱟ ᱛᱤᱱᱟᱹᱜ? ᱱᱚᱰᱮ 51ᱴᱤ, 55ᱴᱤ, 53ᱴᱤ, 72ᱴᱤ᱾ 2011 ᱥᱟᱞ ᱨᱮ ᱟᱫᱚᱢᱥᱩᱢᱟᱨᱤ ᱚᱱᱩᱡᱟᱭᱤ ᱵᱷᱟᱨᱚᱛ ᱨᱮ ᱢᱚᱦᱟᱱᱚᱜᱚᱨ ᱨᱮᱱᱟᱜ ᱥᱚᱝᱠᱷᱟ ᱫᱚ ᱦᱩᱭᱩᱜ ᱠᱟᱱᱟ 53ᱴᱤ᱾ ᱱᱚᱣᱟ C number ᱚᱯᱥᱚᱱᱴᱟ ᱦᱩᱭᱩᱜ ᱛᱟᱵᱚᱱᱟ, 53, 53ᱴᱤ ᱢᱚᱦᱟᱱᱚᱜᱚᱨ ᱨᱮᱱᱟᱜ ᱥᱚᱝᱠᱷᱟ᱾ ᱛᱟᱨᱯᱚᱨ ᱱᱚᱰᱮ 10 ᱱᱟᱢᱵᱟᱨ ᱢᱮᱱᱫᱟᱭ, 50 লক্ষ জনসংখ্যা বিশিষ্ট শহরকে বলে নগর, মহানগর, মেগাসিটি, মেগাপলিস। ᱛᱟᱦᱞᱮ 50 ᱞᱚᱠᱠᱷᱚ ᱡᱚᱱᱚᱥᱚᱝᱠᱷᱟ ᱡᱟᱦᱟᱸ ᱨᱮᱠᱚ ᱛᱟᱦᱮᱱᱟ, ᱚᱱᱟ ᱫᱚ ᱪᱮᱫ ᱵᱚᱱ ᱢᱮᱱᱫᱟ? ᱱᱚᱜᱚᱨ ᱵᱚᱱ ᱢᱮᱛᱟᱜ ᱠᱟᱱᱟ, ᱢᱚᱦᱟᱱᱚᱜᱚᱨ ᱵᱚᱱ ᱢᱮᱛᱟᱜ ᱠᱟᱱᱟ, ᱥᱮ ᱢᱮᱜᱟᱥᱤᱴᱤ ᱵᱚᱱ ᱢᱮᱛᱟᱜ ᱠᱟᱱᱟ, ᱥᱮ ᱢᱮᱜᱟᱯᱚᱞᱤᱥ? ᱱᱚᱰᱮ ᱫᱚ ᱡᱟᱦᱟᱸ C number ᱚᱯᱥᱚᱱᱴᱟ, ᱚᱨᱛᱷᱟᱛ ᱢᱮᱜᱟᱥᱤᱴᱤ, ᱢᱮᱜᱟᱥᱤᱴᱤ ᱵᱚᱱ ᱢᱮᱛᱟᱜ ᱠᱟᱱᱟ᱾ ᱟᱨ ᱢᱚᱦᱟᱱᱚᱜᱚᱨ ᱡᱩᱫᱤ ᱟᱵᱚ ᱧᱮᱞᱟᱵᱚᱱ, ᱢᱚᱦᱟᱱᱚᱜᱚᱨ ᱨᱮᱫᱚ ᱡᱟᱦᱟᱸᱨᱮ 10 ᱞᱚᱠᱠᱷᱚ ᱵᱟ 1 ᱢᱤᱞᱤᱭᱚᱱ, ᱚᱱᱟ ᱢᱚᱫᱽᱫᱷᱮ ᱡᱟᱦᱟᱸ ᱨᱮᱠᱚ ᱵᱚᱥᱚᱵᱟᱥ ᱫᱟ, 10 ᱞᱚᱠᱠᱷᱚ ᱵᱟ 1 ᱢᱤᱞᱤᱭᱚᱱ ᱠᱷᱚᱱ ᱵᱮᱥᱤ᱾ ᱟᱨ ᱡᱟᱦᱟᱸᱨᱮ 50 ᱞᱚᱠᱠᱷᱚ ᱚᱵᱫᱤ, ᱚᱱᱟ ᱫᱚ ᱢᱮᱜᱟ ᱥᱤᱴᱤ ᱵᱚᱱ ᱢᱮᱛᱟᱜ ᱠᱟᱱᱟ᱾ ᱛᱟᱨᱯᱚᱨ ᱱᱚᱰᱮ ᱢᱮᱱᱟᱜᱼᱟ, ᱵᱷᱟᱨᱚᱛ ᱨᱮᱱᱟᱜ ᱯᱨᱚᱛᱷᱚᱢ ᱥᱢᱟᱨᱴ ᱥᱤᱴᱤ ᱦᱤᱥᱟᱹᱵ ᱛᱮ ᱢᱚᱱᱳᱱᱤᱛᱚ ᱠᱟᱱᱟᱭ ᱚᱠᱟᱴᱟᱜ ᱥᱚᱦᱚᱨ? ᱠᱳᱞᱠᱟᱛᱟ, ᱢᱩᱢᱵᱟᱭ, ᱦᱟᱭᱫᱨᱟᱵᱟᱫ, ᱫᱤᱞᱞᱤ᱾ ᱚᱠᱟᱴᱟᱜ ᱦᱩᱭᱩᱜ ᱛᱟᱵᱚᱱᱟ? ᱵᱷᱟᱨᱚᱛ ᱨᱮᱱᱟᱜ ᱯᱨᱚᱛᱷᱚᱢ ᱥᱢᱟᱨᱴ ᱥᱤᱴᱤ ᱦᱤᱥᱟᱹᱵ ᱛᱮ ᱢᱚᱱᱳᱱᱤᱛᱚ ᱠᱟᱱᱟ ᱚᱠᱟᱴᱟᱜ ᱥᱚᱦᱚᱨ? ᱠᱳᱞᱠᱟᱛᱟ, ᱢᱩᱢᱵᱟᱭ, ᱦᱟᱭᱫᱨᱟᱵᱟᱫ, ᱫᱤᱞᱞᱤ᱾ ᱱᱚᱰᱮ ᱫᱚ ᱛᱟᱦᱚᱞᱮ 11 ᱱᱚᱢᱵᱚᱨ ᱚᱯᱥᱚᱱ ᱨᱮᱱᱟᱜ ᱫᱚ, 11 ᱱᱚᱢᱵᱚᱨ ᱠᱚᱥᱪᱮᱱ ᱨᱮᱱᱟᱜ ᱩᱛᱛᱚᱨ ᱫᱚ ᱫᱤᱞᱞᱤ ᱦᱩᱭᱩᱜ ᱛᱟᱵᱚᱱᱟ, ᱱᱚᱣᱟ D number ᱚᱯᱥᱚᱱᱴᱟ᱾ ᱵᱷᱟᱨᱚᱛ ᱨᱮᱱᱟᱜ ᱯᱨᱚᱛᱷᱚᱢ ᱥᱢᱟᱨᱴ ᱥᱤᱴᱤ ᱦᱤᱥᱟᱹᱵ ᱛᱮ ᱢᱚᱱᱳᱱᱤᱛᱚ ᱠᱟᱱᱟ ᱡᱟᱦᱟᱸ ᱥᱚᱦᱚᱨ, ᱚᱱᱟ ᱫᱚ ᱛᱟᱦᱚᱞᱮ ᱫᱤᱞᱞᱤ ᱦᱩᱭᱮᱱ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾